ᱱᱩᱭ᱾ ᱦᱤᱡᱩᱜ ᱠᱟᱱᱟ, ᱵᱟᱭ ᱛᱟᱲᱟᱢ ᱚᱠᱟ ᱞᱮᱠᱟ ᱵᱷᱩᱞ ᱦᱚᱲ ᱠᱟᱱᱟ᱾ ᱟᱵᱮᱱ ᱫᱚᱵᱮᱱ ᱟᱸᱡᱚᱢ ᱮᱫᱟ ᱥᱮ ᱵᱟᱝ ᱭᱟ? ᱡᱚᱦᱟᱨ ᱜᱚᱢᱠᱮ ᱥᱟᱦᱮᱵ᱾ ᱦᱮᱸ, ᱡᱚᱦᱟᱨ, ᱡᱚᱦᱟᱨ᱾ ᱟᱵᱮᱱ ᱫᱚ ᱚᱠᱟ ᱠᱷᱚᱱ ᱵᱮᱱ ᱦᱮᱡ ᱮᱱᱟ? ᱟᱨᱮ, ᱨᱚᱵᱤ ᱛᱩᱫ ᱞᱤᱧ ᱪᱟᱞᱟᱣ ᱠᱟᱱᱟ, ᱠᱤᱥᱟᱹᱨᱤ ᱛᱩᱫ᱾ ᱦᱮᱸ, ᱩᱱᱤ ᱨᱚᱵᱤ ᱚᱸᱰᱮ ᱰᱚᱰᱷᱟ ᱨᱮ ᱵᱚᱞᱚ ᱵᱚᱞᱚ ᱠᱟᱱ, ᱢᱟᱨ ᱜᱩᱞᱤ ᱦᱚᱦᱚ ᱴᱩᱴᱩ ᱠᱟᱱ ᱫᱚ ᱦᱤᱡᱩᱜ ᱠᱟᱱ ᱛᱟᱦᱮᱸᱫ᱾ ᱜᱚᱢᱠᱮ ᱥᱟᱦᱮᱵ, ᱡᱟᱦᱟᱱᱟᱜ ᱠᱟᱛᱷᱟ ᱢᱮᱱᱟᱜᱼᱟ? ᱦᱮᱸ, ᱠᱟᱛᱷᱟ ᱢᱮᱱᱟᱜ ᱞᱤᱧ ᱦᱚᱦᱚ ᱠᱟᱫᱟ᱾ ᱵᱚᱞᱮ, ᱩᱱᱤ ᱪᱮᱛᱟᱱ ᱴᱚᱞᱟ ᱨᱮᱱ ᱦᱮᱸ᱾ ᱦᱮᱸ᱾ ᱟᱫᱚ ᱚᱱᱟ ᱨᱮᱱᱟᱜ ᱜᱮ ᱵᱟᱹᱭᱥᱤ ᱫᱩᱲᱩᱵ ᱢᱮᱱ ᱫᱟ᱾ ᱵᱟᱹᱭᱥᱤ ᱫᱩᱲᱩᱵ? ᱦᱮᱸ᱾ ᱛᱤᱱᱟᱹᱜ ᱞᱟᱹᱴᱩ ᱟᱨ ᱵᱟᱹᱭᱥᱤ? ᱛᱤᱱᱟᱹᱜ ᱞᱟᱹᱴᱩ ᱵᱚᱱ ᱫᱩᱲᱩᱵ ᱥᱮᱫ ᱫᱟᱲᱮᱭᱟᱜᱼᱟ? ᱵᱚᱞᱮ, ᱛᱮᱦᱮᱧ ᱜᱮ ᱪᱟᱞᱟᱜ ᱢᱮ ᱟᱨ ᱢᱚᱬᱮ ᱦᱚᱲ ᱠᱚ ᱞᱟᱹᱭ ᱠᱚᱢᱮ᱾ ᱢᱚᱴᱷᱮ ᱩᱱᱟᱹᱜ ᱢᱚᱬᱮ ᱦᱚᱲ, ᱯᱟᱸᱪ ᱦᱚᱲ᱾ ᱟᱵᱚ ᱯᱮ ᱦᱚᱲ ᱵᱚᱱ ᱦᱩᱭᱱᱟ ᱟᱨ ᱵᱟᱨ ᱦᱚᱲ ᱢᱮᱱᱟᱜᱼᱟ᱾ ᱢᱚᱬᱮ ᱦᱚᱲ ᱥᱮ ᱢᱚᱬᱮ ᱦᱚᱲ᱾ ᱢᱟᱱᱮ ᱠᱩᱞᱦᱤ ᱫᱩᱲᱩᱵ ᱦᱚᱦᱚ ᱦᱩᱭᱩᱜᱼᱟ᱾ ᱦᱮᱸ᱾ ᱵᱟᱵᱚᱫ ᱫᱚ? ᱵᱟᱵᱚᱫ ᱫᱚ ᱢᱟᱱᱮ ᱪᱮᱛᱟᱱ ᱴᱚᱞᱟ ᱨᱮ ᱩᱱᱤ᱾ ᱪᱮᱛᱟᱱ ᱴᱚᱞᱟ ᱵᱚᱞᱮ ᱵᱟᱵᱚᱫ ᱫᱚ ᱵᱚᱞᱮ ᱠᱩᱞᱦᱤ ᱵᱚᱱ ᱫᱩᱲᱩᱵᱼᱟ, ᱦᱮᱸ, ᱢᱤᱫ ᱡᱷᱤᱠᱤ ᱫᱟᱜ ᱴᱷᱤᱠ ᱜᱮᱭᱟ ᱵᱚᱞᱮ᱾ ᱟᱫᱚ ᱦᱚᱦᱚᱭ ᱢᱮ᱾ ᱟᱨ ᱥᱟᱦᱮᱵ, ᱡᱚᱠᱷᱚᱱᱤᱧ ᱦᱚᱦᱚᱭᱟ, ᱟᱫᱚ ᱢᱤᱫ ᱵᱟᱨ ᱫᱚ ᱡᱤᱱᱫᱟᱵᱟᱫ, ᱡᱤᱱᱫᱟᱵᱟᱫ᱾ ᱵᱟᱝ, ᱚᱱᱠᱟ ᱫᱚ ᱵᱟᱵᱮᱱ ᱞᱟᱹᱭᱟ, ᱵᱚᱠᱟ᱾ ᱟᱫᱚ ᱧᱩ ᱠᱷᱚᱨᱪᱟ ᱮᱢᱟᱞᱤᱧ ᱢᱮ᱾ ᱚᱱᱟ ᱢᱟᱧ ᱮᱢᱟ ᱵᱮᱱ ᱜᱮ, ᱟᱫᱚ ᱚᱠᱟᱛᱮ ᱪᱟᱞᱟᱜᱼᱟ? ᱟᱹᱞᱤᱧ ᱫᱚ ᱨᱚᱠᱟ ᱨᱚᱠᱤ ᱜᱮ᱾ ᱨᱚᱠᱟ ᱨᱚᱠᱤ ᱜᱮ᱾ ᱨᱚᱠᱟ ᱨᱚᱠᱤ ᱜᱮ ᱟᱹᱞᱤᱧ ᱞᱤᱧ ᱦᱟᱛᱟᱣᱟ᱾ ᱟᱫᱚ ᱪᱮᱫ ᱞᱮᱠᱟ ᱵᱮᱱ ᱦᱚᱦᱚᱭᱟ? ᱟᱹᱞᱤᱧ ᱜᱮ ᱵᱚᱛᱚᱨ ᱨᱮᱭᱟᱜ ᱢᱟ᱾ ᱪᱮᱫ ᱞᱮᱠᱟᱧ ᱦᱚᱦᱚᱭᱟ? ᱛᱩᱭᱩ ᱠᱚ ᱠᱩᱢᱵᱽᱲᱩ ᱠᱮᱫ ᱛᱟᱭᱟ ᱵᱟᱠᱥᱟ᱾ ᱵᱟᱝ ᱭᱟ ᱵᱟᱵᱟ, ᱚᱱᱠᱟ ᱫᱚ ᱦᱚᱲ ᱵᱟᱠᱚ ᱡᱟᱨᱣᱟᱜᱼᱟ᱾ ᱟᱢ ᱢᱮᱱᱫᱟ ᱦᱚᱦᱚᱭ ᱢᱮ, ᱠᱩᱢᱵᱽᱲᱩ ᱦᱳ, ᱠᱩᱢᱵᱽᱲᱩ ᱦᱳ᱾ ᱚᱱᱠᱟ ᱦᱚᱲ ᱠᱷᱟᱱ ᱫᱮᱞᱟ ᱦᱳ, ᱢᱟᱹᱡᱷᱤ ᱛᱷᱟᱱ ᱴᱷᱮᱱ ᱠᱩᱞᱦᱤ ᱫᱩᱲᱩᱵ ᱢᱮᱱᱟᱜᱼᱟ᱾ ᱦᱮᱸ, ᱫᱮᱞᱟ ᱵᱚᱱ ᱢᱟᱹᱡᱷᱤ ᱛᱷᱟᱱ ᱴᱷᱮᱱ ᱠᱩᱞᱦᱤ ᱫᱩᱲᱩᱵ ᱢᱮᱱᱟᱜᱼᱟ᱾ ᱴᱷᱤᱠ ᱜᱮᱭᱟ, ᱛᱚᱵᱮ ᱚᱲᱟᱜ ᱵᱮᱱ ᱵᱚᱞᱚ ᱞᱮᱱ ᱜᱮ, ᱟᱵᱮᱱ ᱞᱟᱹᱜᱤᱫ ᱠᱷᱟᱡᱽᱱᱟᱧ ᱟᱹᱜᱩ ᱠᱟᱜᱼᱟ᱾ ᱢᱟᱱᱮ, ᱛᱚᱵᱮ ᱪᱮᱛᱟᱱ ᱴᱚᱞᱟ ᱞᱤᱧ ᱦᱚᱦᱚᱭᱟ? ᱪᱮᱛᱟᱱ ᱴᱚᱞᱟ, ᱞᱟᱛᱟᱨ ᱴᱚᱞᱟ ᱞᱤᱧ ᱦᱚᱦᱚᱭᱟ? ᱥᱮ ᱪᱮᱛᱟᱱ ᱴᱚᱞᱟ ᱛᱚ ᱞᱤᱧ ᱦᱚᱦᱚᱭᱟ? ᱦᱚᱦᱚ ᱫᱚ ᱜᱚᱴᱟ ᱠᱩᱞᱦᱤ ᱜᱮ ᱦᱚᱦᱚ ᱦᱩᱭᱩᱜᱼᱟ᱾ ᱜᱚᱴᱟ ᱠᱩᱞᱦᱤ᱾ ᱟᱭᱳ ᱦᱚᱲ ᱠᱚ ᱦᱤᱡᱩᱜᱼᱟ? ᱡᱚᱛᱚ ᱦᱚᱲ᱾ ᱟᱭᱳ ᱦᱚᱲ, ᱵᱟᱵᱟ ᱦᱚᱲ, ᱟᱨ ᱵᱟᱭᱳ ᱦᱚᱲ ᱦᱤᱡᱩᱜ ᱯᱮ᱾ ᱴᱷᱤᱠ ᱜᱮᱭᱟ, ᱛᱚᱵᱮ ᱚᱲᱟᱜ ᱵᱮᱱ ᱵᱚᱞᱚ ᱞᱮᱱ ᱜᱮ, ᱟᱵᱮᱱ ᱞᱟᱹᱜᱤᱫ ᱠᱷᱟᱡᱽᱱᱟᱧ ᱟᱹᱜᱩ ᱠᱟᱜᱼᱟ᱾ ᱦᱮᱸ, ᱴᱷᱤᱠ ᱜᱮᱭᱟ, ᱴᱷᱤᱠ ᱜᱮᱭᱟ᱾ ᱦᱮᱸ, ᱢᱟ᱾ ᱫᱮᱞᱟ, ᱟᱞᱟᱝ ᱞᱟᱝ ᱠᱟᱹᱢᱤ ᱯᱩᱨᱟᱹᱣᱟ᱾ ᱢᱩᱠᱷᱤᱭᱟᱹ ᱥᱟᱦᱮᱵ ᱫᱚ ᱢᱩᱠᱷᱤᱭᱟᱹ ᱥᱟᱦᱮᱵ ᱠᱟᱱᱟᱭ᱾ ᱢᱟᱱᱮ ᱢᱩᱠᱷᱤᱭᱟᱹ ᱫᱚ ᱟᱹᱰᱤ ᱵᱟᱯᱟᱥ ᱢᱩᱠᱷᱤᱭᱟᱹ ᱠᱟᱱᱟ ᱠᱚ᱾ ᱢᱩᱠᱷᱤᱭᱟᱹ ᱫᱚ ᱠᱷᱟᱹᱞᱤ ᱡᱟᱦᱟᱸ ᱞᱮᱠᱟ ᱦᱩᱫᱤᱥᱟ ᱵᱚᱞᱮ, ᱡᱟᱦᱟᱸ ᱞᱮᱠᱟ ᱫᱩ ᱢᱟᱞᱟᱧ ᱚᱲᱟᱜ ᱞᱮᱠᱷᱟᱡ ᱟᱨ ᱯᱮᱭᱟ ᱴᱨᱟᱠᱴᱚᱨ ᱤᱧ ᱦᱟᱛᱟᱣ ᱞᱮᱠᱷᱟᱡ, ᱮᱲᱮ ᱵᱟᱹᱧ ᱢᱩᱠᱷᱤᱭᱟᱹ ᱛᱟᱭᱚᱢ ᱛᱮᱫᱚ᱾ ᱦᱟᱨᱟᱣ, ᱦᱟᱨᱟᱣ, ᱴᱷᱤᱠ ᱜᱮᱭᱟ᱾ ᱤᱧ ᱟᱸᱡᱚᱢ ᱠᱮᱫᱟ ᱥᱮ? ᱢᱮᱱᱫᱟᱹᱧ ᱫᱩ ᱢᱟᱞᱟ ᱢᱮ, ᱟᱨᱦᱚᱸ᱾ ᱟᱫᱚ ᱚᱠᱟ ᱞᱮᱠᱟ ᱵᱮᱱ ᱦᱚᱦᱚᱭᱟ? ᱚᱠᱟ ᱞᱮᱠᱟᱧ ᱦᱚᱦᱚᱭᱟ? ᱱᱚᱜᱼᱚᱭ ᱱᱟ᱾ ᱚᱠᱟ ᱞᱮᱠᱟᱧ ᱦᱚᱦᱚᱭᱟ? ᱟᱡ ᱜᱮ ᱢᱮᱱ ᱠᱟᱫᱟ ᱠᱩᱞᱦᱤ ᱫᱩᱲᱩᱵ᱾ ᱫᱮᱞᱟ ᱵᱚᱱ ᱦᱚ ᱢᱟᱹᱡᱷᱤ ᱛᱷᱟᱱ᱾ ᱟᱫᱚ ᱧᱩᱛᱩᱢ ᱨᱮᱭᱟᱜ ᱵᱟᱯᱞᱟ ᱵᱟᱵᱮᱱ ᱨᱚᱲᱟ ᱥᱮ ᱪᱮᱫ? ᱫᱮᱞᱟ ᱵᱚᱱ ᱦᱳ᱾ ᱠᱩᱞᱦᱤ ᱫᱩᱲᱩᱵ᱾ ᱤᱧ ᱦᱚᱧ ᱟᱸᱡᱚᱢ ᱫᱟ ᱵᱩᱲᱦᱤ ᱦᱟᱹᱲᱩᱵ᱾ ᱚᱱᱠᱟ ᱫᱚ ᱵᱟᱝ᱾ ᱚᱱᱠᱟ ᱦᱚᱸ ᱵᱟᱝ, ᱩᱱᱤ ᱫᱚ ᱢᱟᱹᱡᱷᱤ ᱛᱷᱟᱱ ᱨᱮ ᱠᱩᱱᱟᱹᱢᱤ ᱟᱨ ᱵᱚᱫᱚᱞ᱾ ᱢᱟᱱᱮ ᱠᱩᱱᱟᱹᱢᱤᱭᱟᱜ ᱟᱨᱦᱚᱸᱭ ᱨᱚᱲ ᱟᱹᱜᱩ ᱠᱮᱫ᱾ ᱪᱟᱞᱟᱣ, ᱪᱟᱞᱟᱣ ᱥᱮ ᱵᱟᱝ ᱦᱩᱭ ᱠᱟᱱᱟ? ᱦᱮᱸ, ᱢᱟ ᱴᱷᱤᱠ ᱜᱮᱭᱟ, ᱟᱵᱮᱱ ᱴᱷᱮᱱ ᱫᱚ ᱵᱟᱹᱧ, ᱟᱵᱮᱱ ᱴᱷᱮᱱ ᱫᱚ ᱵᱟᱹᱧ ᱫᱟᱲᱮᱭᱟᱜᱼᱟ᱾ ᱱᱚᱜᱼᱚᱭ ᱟᱵᱮᱱ ᱜᱮ ᱧᱩ ᱠᱟᱛᱮ ᱮᱢᱟ ᱵᱮᱱ᱾ ᱟᱨ ᱱᱚᱜᱼᱚᱭ ᱜᱟᱯᱟ 10 ᱵᱟᱡᱮ ᱚᱱᱛᱮ ᱜᱮ ᱪᱟᱵᱟ ᱫᱚ ᱦᱩᱭᱩᱜᱼᱟ᱾ ᱟᱨ ᱱᱚᱣᱟ ᱠᱷᱚᱡ ᱠᱚ ᱨᱩᱣᱟᱹᱲ ᱞᱤᱧᱟ, ᱚᱱᱟ ᱫᱚ ᱵᱟᱹᱞᱤᱧ ᱮᱢᱟ᱾ ᱚᱱᱟ ᱫᱚ ᱟᱵᱮᱱ ᱵᱮᱱ ᱵᱟᱲᱟᱭᱟ᱾ ᱱᱚᱣᱟ ᱯᱚᱭᱥᱟ ᱪᱟᱞᱟᱜ ᱥᱮ ᱵᱟᱝ ᱪᱟᱞᱟᱜ? ᱴᱷᱤᱠ ᱜᱮᱭᱟ, ᱛᱚᱵᱮ ᱤᱧ ᱫᱚ ᱚᱲᱟᱜ ᱤᱧ ᱪᱟᱞᱟᱜ ᱠᱟᱱᱟ᱾ ᱟᱢ ᱢᱩᱠᱷᱤᱭᱟᱹ᱾ ᱦᱮᱸ, ᱨᱚᱲ ᱢᱮ᱾ ᱱᱚᱣᱟ ᱯᱚᱭᱥᱟ ᱵᱟᱝ ᱪᱟᱞᱟᱜᱼᱟ, ᱢᱟᱛᱢᱟ ᱜᱟᱱᱫᱷᱤᱭᱟᱜ ᱩᱵ ᱵᱟᱹᱱᱩᱜ ᱛᱟᱭᱟ, ᱪᱤᱠᱟᱹ ᱪᱟᱞᱟᱜᱼᱟ? ᱢᱩᱱᱰᱨᱟᱹ ᱭᱟ ᱥᱤᱫᱷᱟᱹ ᱥᱟᱯᱷᱟ ᱥᱮ ᱢᱩᱱᱰᱨᱟᱹ ᱭᱟ ᱱᱚᱣᱟ, ᱥᱤᱫᱷᱟᱹ ᱥᱟᱯᱷᱟ ᱥᱮ᱾ ᱥᱤᱫᱷᱟᱹ ᱥᱟᱯᱷᱟ᱾ ᱟᱵᱮᱱ ᱫᱚ ᱟᱹᱰᱤ ᱵᱚᱠᱟ ᱜᱮᱭᱟ᱾ ᱡᱟ ᱢᱤᱫᱴᱟᱝ ᱩᱵ ᱦᱚᱸ ᱵᱟᱹᱱᱩᱜ ᱛᱟᱭᱟ, ᱢᱟᱛᱢᱟ ᱜᱟᱱᱫᱷᱤ ᱜᱮ᱾ ᱪᱟᱞᱟᱣ ᱫᱚ ᱪᱟᱞᱟᱣ ᱜᱮ, ᱵᱟᱵᱮᱱ ᱪᱟᱞᱟᱣ ᱦᱚᱪᱚᱭᱟ? ᱦᱮᱸ, ᱢᱟ ᱴᱷᱤᱠ ᱜᱮᱭᱟ, ᱛᱚᱵᱮ ᱤᱧ ᱫᱚ ᱚᱲᱟᱜ ᱨᱮ ᱜᱟᱹᱰᱤ ᱟᱨᱦᱚᱸ ᱦᱚᱲ ᱠᱚ ᱦᱮᱡ ᱠᱟᱱᱟ, ᱩᱱᱠᱩᱧ ᱧᱟᱯᱟᱢ ᱠᱚᱣᱟ᱾ ᱰᱟᱹᱴᱷᱩᱣᱟᱹ ᱫᱚ ᱟᱞᱚᱢ ᱪᱟᱞᱟᱜᱼᱟ, 100 ᱴᱟᱠᱟ, 100 ᱴᱟᱠᱟ ᱠᱷᱟᱹᱞᱤ᱾ 100 ᱴᱟᱠᱟ, ᱯᱩᱨᱟᱹ 100 ᱴᱟᱠᱟ ᱵᱟᱢ ᱫᱟᱲᱮᱭᱟᱜᱼᱟ᱾ ᱟᱢ ᱯᱟᱨᱵᱚᱛᱤ ᱟᱭᱳ ᱜᱚᱥᱞᱟ ᱪᱟᱞᱟᱜᱼᱟ᱾ ᱯᱟᱨᱵᱚᱛᱤ ᱟᱭᱳ ᱜᱚᱜᱚ, ᱩᱱᱤ ᱦᱮᱸ, ᱢᱟ ᱴᱷᱤᱠ ᱜᱮᱭᱟ, ᱛᱚᱵᱮ ᱟᱨᱦᱚᱸ ᱧᱟᱯᱟᱢ ᱠᱚᱣᱟ᱾ ᱴᱷᱤᱠ ᱜᱮᱭᱟ᱾ ᱫᱮᱞᱟ, ᱟᱞᱟᱝᱟᱜ ᱠᱟᱹᱢᱤ ᱚᱠᱟᱴᱟᱜ ᱠᱟᱱᱟ, ᱧᱩ ᱴᱷᱤᱠ ᱵᱟᱝ ᱥᱮ? ᱵᱟᱝ, ᱡᱚᱢ ᱴᱷᱤᱠ ᱟᱞᱟᱝ᱾ ᱯᱚᱭᱥᱟ ᱞᱟᱝ ᱡᱚᱢ ᱴᱷᱤᱠᱟ ᱟᱨ ᱞᱟᱝ ᱦᱚᱦᱚᱭᱟ᱾ ᱴᱷᱤᱠ ᱜᱮᱭᱟ, ᱫᱮᱞᱟ, ᱫᱮᱞᱟ, ᱪᱚᱞᱚ᱾ ᱪᱚᱞᱚ, ᱪᱚᱞᱚ᱾ ᱫᱮᱞᱟ ᱥᱟᱵᱚ ᱠᱩᱲᱤ ᱵᱩᱫᱷᱚᱱᱟᱜ ᱠᱩᱱᱟᱹᱢᱤᱭᱟᱜ, ᱵᱩᱫᱷᱚᱱᱟᱜ ᱠᱩᱱᱟᱹᱢᱤᱭᱟᱜ ᱵᱤᱪᱟᱹᱨ ᱦᱩᱭᱩᱜ ᱞᱟᱹᱜᱤᱫ᱾ ᱟᱯᱮ ᱦᱚᱸ ᱦᱤᱡᱩᱜ ᱯᱮ, ᱦᱮᱸ? ᱟᱢ ᱦᱚᱸ ᱵᱤᱪᱟᱹᱨ ᱠᱚ᱾ ᱫᱮᱞᱟ ᱵᱚᱱ ᱠᱩᱞᱦᱤ ᱫᱩᱲᱩᱵ᱾ ᱦᱟᱱᱟ ᱢᱟᱹᱡᱷᱤ ᱛᱷᱟᱱ ᱥᱮᱫ ᱜᱮ᱾ ᱪᱤᱠᱟᱹᱭᱱᱟ ᱨᱮ? ᱟᱨ ᱧᱟᱢ ᱠᱮᱫᱮᱭᱟ᱾ ᱟᱨᱦᱚᱸ ᱠᱩᱞᱦᱤ ᱧᱟᱢ ᱠᱮᱫᱮᱭᱟ᱾ ᱯᱟᱱᱦᱟᱭᱩ, ᱯᱟᱱᱦᱟᱭᱩ, ᱪᱚᱞᱚ ᱯᱟᱱᱦᱟᱭᱩ, ᱧᱟᱢ ᱠᱮᱫᱮᱭᱟ᱾ ᱚᱱᱟ ᱛᱮᱜᱮ ᱤᱧ ᱵᱟᱹᱧ ᱤᱫᱤᱭᱟ, ᱱᱩᱭ ᱟᱨ ᱡᱷᱚᱸᱡᱷᱚᱴ᱾ ᱪᱮᱫ ᱪᱚᱢ ᱵᱩᱡᱷᱟᱹᱣ ᱠᱟᱱ ᱛᱟᱦᱮᱸᱫ? ᱚᱠᱚᱭ ᱫᱚ ᱚᱞᱚᱝ ᱢᱤᱫ ᱞᱮᱠᱟ ᱴᱷᱟᱯ ᱴᱷᱟᱯ᱾ ᱦᱮᱸ, ᱤᱧ ᱟᱨ ᱵᱟᱹᱧ ᱤᱫᱤ ᱵᱟᱲᱟ ᱢᱮᱭᱟ, ᱵᱟᱝ ᱫᱚ ᱢᱮᱞᱟᱧ ᱤᱫᱤ ᱵᱟᱲᱟ ᱢᱮᱭᱟ, ᱵᱟᱝ ᱫᱚ ᱡᱟᱦᱟᱸ ᱥᱤᱭᱳᱜ ᱤᱧ ᱤᱫᱤ ᱢᱮᱭᱟ, ᱵᱟᱝ ᱫᱚ ᱟᱲᱮ ᱥᱚᱢᱟᱜ ᱤᱧ ᱤᱫᱤ, ᱤᱫᱤ ᱜᱮ ᱵᱟᱹᱧ ᱤᱫᱤ ᱢᱮᱭᱟ᱾ ᱟᱢ ᱫᱚ ᱢᱮᱱ ᱠᱮᱫᱟ ᱵᱚᱞᱮ ᱱᱩᱱᱫᱤ ᱟᱨ ᱤᱭᱟᱹ ᱴᱷᱮᱱ ᱠᱟᱹᱢᱤ ᱦᱚᱪᱚ ᱠᱮᱫ ᱛᱤᱧᱟ, ᱜᱩᱨᱩ ᱵᱟᱵᱟ ᱴᱷᱮᱱ, ᱟᱫᱚ ᱚᱠᱚᱭ ᱪᱮᱫ ᱞᱮᱠᱟ ᱞᱟᱜᱟᱣ ᱮᱱᱟ? ᱚᱱᱠᱟ ᱠᱷᱟᱹᱞᱤ ᱚᱱᱟ ᱯᱩᱥᱤ ᱥᱤᱢ ᱡᱚᱢ? ᱦᱮᱸ, ᱪᱟᱞᱟᱜ ᱢᱮ, ᱜᱷᱩᱨᱮ, ᱜᱷᱩᱨᱮ ᱥᱮ, ᱜᱷᱩᱨᱮ᱾ ᱜᱷᱩᱨᱮ ᱱᱟ ᱩᱲᱟᱹᱣ ᱴᱷᱮᱱ, ᱡᱟᱦᱟᱸ ᱴᱷᱮᱱ᱾ ᱟᱪᱪᱷᱟ, ᱴᱷᱤᱠ ᱜᱮᱭᱟ᱾ ᱫᱮᱞᱟ, ᱫᱮᱞᱟ, ᱠᱟᱹᱢᱤ ᱞᱟᱝ ᱯᱩᱨᱟᱹᱣ ᱠᱟᱜ, ᱜᱚᱴᱟ ᱞᱟᱝ ᱦᱚᱦᱚ ᱯᱩᱨᱟᱹᱣ ᱠᱟᱜ, ᱪᱮᱛᱟᱱ ᱞᱮᱠᱟ, ᱫᱮᱞᱟ ᱪᱟᱞᱟᱜ᱾ ᱭᱳ, ᱟᱵᱮᱱ ᱫᱚ ᱱᱚᱣᱟ ᱨᱟᱠᱟᱵ ᱵᱮᱱ᱾ ᱵᱟᱭ ᱫᱟᱭᱟ, ᱵᱟᱭ ᱫᱟᱭᱟ, ᱵᱟᱭ ᱫᱟᱭᱟ, ᱵᱟᱭ ᱫᱟᱭᱟ᱾ ᱡᱚᱦᱟᱨ ᱜᱚᱢᱠᱮ ᱥᱟᱦᱮᱵ᱾ ᱦᱮᱸ, ᱡᱚᱦᱟᱨ, ᱡᱚᱦᱟᱨ᱾ ᱢᱟ, ᱱᱚᱛᱮ ᱜᱮ᱾ ᱡᱟᱦᱟᱸ ᱨᱮ ᱵᱟᱝ ᱛᱟᱦᱮᱸ, ᱚᱱᱟ ᱫᱚᱞᱤᱧ ᱠᱟᱹᱢᱤ ᱠᱮᱫᱟ᱾ ᱦᱮᱸ, ᱢᱟ, ᱢᱟ, ᱱᱚᱛᱮ ᱦᱤᱡᱩᱜ ᱵᱮᱱ᱾ ᱦᱮᱸ, ᱜᱚᱢᱠᱮ ᱥᱟᱦᱮᱵ᱾ ᱢᱟᱥᱮ ᱩᱥᱟᱹᱨᱟ ᱵᱟᱲᱟ ᱜᱚᱫ ᱢᱮ᱾ ᱟᱨ ᱟᱹᱰᱤ ᱥᱤᱛᱩᱝ ᱵᱩᱡᱷᱟᱹᱜ ᱠᱟᱱᱟ᱾ ᱟᱢ ᱱᱤᱛᱚᱜ ᱩᱱᱤ ᱠᱟᱬᱟ ᱫᱚ ᱱᱤᱛᱚᱜ ᱮᱢ ᱮᱢ ᱠᱟᱫᱮᱭᱟ, ᱪᱟᱱᱥ ᱮᱢ ᱮᱢ ᱠᱟᱣᱫᱮᱭᱟ ᱨᱚᱲ ᱨᱮᱭᱟᱜ? ᱚᱠᱚᱭ ᱥᱴᱤᱞ ᱵᱟᱹᱴᱤ ᱵᱚᱦᱚᱜ ᱦᱩᱭᱩᱜᱼᱟ? ᱵᱟᱞᱮ ᱡᱤ ᱨᱮ ᱨᱮ᱾ ᱟᱨᱮ ᱡᱤᱨᱟᱹᱣ ᱢᱟᱞᱮ ᱡᱤᱨᱟᱹᱣ ᱮᱱᱟ᱾ ᱢᱟ ᱛᱚᱵᱮ ᱠᱩᱱᱟᱹᱢᱤ ᱟᱭᱳ ᱟᱨ ᱟᱭᱳ ᱵᱟᱵᱟ᱾ ᱵᱟᱹᱴᱤ ᱦᱚᱸ᱾ ᱢᱟᱥᱮ ᱨᱚᱲ ᱵᱮᱱ, ᱪᱮᱫ ᱫᱩᱠ ᱛᱟᱠᱞᱤᱯ? ᱟᱨᱮ, ᱚᱠᱚᱭᱴᱟᱜ ᱠᱟᱱᱟᱭ ᱵᱟᱝ ᱠᱟᱱᱟ, ᱚᱠᱚᱭ ᱦᱮᱡ ᱟᱠᱟᱱᱟᱭ? ᱢᱟᱦᱳ, ᱢᱟᱦᱳ᱾ ᱛᱚ ᱜᱚᱡᱟᱞ ᱱᱟᱦᱟᱜ ᱢᱟᱱᱩᱥ ᱠᱷᱟᱹᱡᱟᱹᱲᱤ ᱢᱮᱥᱟᱞ ᱫᱟᱞ ᱢᱚᱴ᱾ ᱟᱫᱚ ᱞᱮᱞᱦᱟ, ᱟᱵᱮᱱ ᱚᱠᱟ ᱞᱮᱠᱟ ᱵᱮᱱ ᱨᱚᱲ ᱮᱫᱟ? ᱟᱨᱮ, ᱚᱠᱚᱭ ᱠᱟᱱᱟᱭ? ᱠᱟᱹᱫᱤ ᱢᱩᱫᱟᱹᱭ, ᱚᱠᱚᱭᱴᱟᱜ ᱠᱮᱥ ᱠᱟᱫᱟ, ᱚᱠᱚᱭᱴᱟᱜ ᱠᱮᱥ ᱠᱟᱣᱫᱮᱭᱟ, ᱩᱱᱤ ᱫᱚ ᱵᱟᱹᱱᱩᱭᱟ᱾ ᱢᱟ ᱵᱚᱲᱦᱟ, ᱢᱟ ᱵᱚᱲᱦᱟ, ᱛᱚ ᱜᱚᱡᱟ᱾ ᱟᱫᱚ ᱭᱟ ᱞᱮᱞᱦᱟ, ᱟᱢ ᱜᱮ ᱢᱮᱱ ᱠᱮᱫ, ᱡᱚᱛᱚ ᱞᱮ ᱦᱮᱡ ᱪᱟᱵᱟᱭᱮᱱᱟ᱾ ᱦᱮᱸ, ᱯᱟᱭᱳ ᱮᱱᱟ, ᱯᱟᱭᱳ᱾ ᱚᱱᱟ ᱢᱮᱫ ᱦᱚᱸ ᱛᱷᱚᱲᱟ ᱨᱩᱣᱟᱹ ᱧᱚᱜ ᱜᱮ ᱛᱮ ᱵᱟᱹᱧ ᱧᱮᱞ ᱧᱟᱢ ᱮᱫᱟ᱾ ᱦᱮᱸ ᱜᱚᱢᱠᱮ, ᱟᱞᱮᱭᱟᱜ ᱠᱟᱛᱷᱟ ᱫᱚ ᱟᱸᱡᱚᱢ ᱯᱮ᱾ ᱦᱚᱲ ᱵᱚᱱ ᱡᱚᱢᱟ ᱵᱟᱲᱟᱭᱟ ᱥᱮ ᱵᱟᱝᱟ? ᱡᱚᱢᱟ ᱵᱟᱲᱟᱭ ᱫᱟᱵᱚᱱ? ᱢᱟᱭᱟ ᱧᱮᱞ ᱠᱚᱨᱮ ᱡᱚᱢᱟ ᱵᱟᱲᱟ ᱫᱟᱵᱚᱱ ᱥᱮ ᱵᱟᱝ? ᱦᱮᱸ, ᱦᱮᱸ, ᱡᱚᱢᱟᱭᱮᱱᱟ, ᱡᱚᱢᱟᱭᱮᱱᱟ᱾ ᱛᱚᱵᱮ ᱫᱚ ᱩᱥᱟᱹᱨᱟ ᱠᱚᱨᱮ ᱵᱚᱱ ᱤᱨᱮᱱ ᱠᱩᱱᱟᱹᱢᱤ ᱵᱤᱴᱤ ᱜᱮ ᱠᱩᱞᱤ ᱵᱟᱲᱟ ᱠᱚᱞᱮ ᱢᱮ᱾ ᱠᱩᱞᱤ ᱵᱟ, ᱤᱭᱟᱹ, ᱟᱫᱷᱟᱨ ᱠᱟᱨᱰ ᱠᱚ ᱠᱚ ᱜᱮ ᱢᱮ᱾ ᱠᱩᱞᱤ ᱠᱚ᱾ ᱚᱠᱚᱭ ᱪᱤᱴᱷᱤ ᱨᱮ ᱤᱫᱤ ᱦᱚᱴᱚ ᱠᱟᱭ ᱯᱮ᱾ ᱡᱚᱛᱚ ᱫᱚ ᱤᱨᱮᱱ ᱠᱩᱱᱟᱹᱢᱤ ᱵᱤᱴᱤ ᱜᱮ ᱞᱟᱹᱭᱟ᱾ ᱪᱮᱫ ᱠᱟᱱᱟ ᱵᱟᱝ ᱠᱟᱱᱟ? ᱦᱩᱭᱩᱜᱼᱟ ᱥᱮ ᱫᱩᱲᱩᱵ ᱦᱩᱭᱩᱜᱼᱟ? ᱟᱹᱞᱤᱧ ᱞᱤᱧ ᱫᱚᱦᱚ ᱠᱟᱜ ᱵᱚᱞᱮ ᱠᱩᱞᱦᱤ ᱫᱩᱲᱩᱵ᱾ ᱛᱤᱸᱜᱩ ᱠᱚᱜᱼᱟ, ᱵᱚᱲᱦᱟᱭ ᱛᱤᱸᱜᱩ ᱠᱚᱜᱼᱟ᱾ ᱧᱩᱛᱩᱢ ᱛᱮ ᱠᱩᱞᱦᱤ ᱫᱩᱲᱩᱵ ᱠᱷᱟᱱ ᱚᱱᱠᱟ ᱚᱱᱟ ᱨᱮᱜᱮ ᱤᱱᱟᱹ ᱫᱚ ᱧᱟᱢ ᱠᱟᱱᱟ, ᱵᱚᱦᱚᱜ ᱫᱚ ᱩᱵ ᱛᱮ ᱦᱚᱭᱚ ᱥᱟᱨᱮᱡ ᱠᱟᱜ ᱛᱟᱭᱟ᱾ ᱟᱫᱚ ᱟᱞᱮ ᱢᱟ ᱟᱵᱮᱱ ᱵᱟᱵᱮᱱ ᱵᱩᱡᱽ ᱛᱟᱠᱚᱣᱟ᱾ ᱠᱚᱢᱨᱟ ᱦᱟᱲᱟᱢᱟᱜ ᱥᱴᱟᱭᱤᱞ ᱠᱟᱱ ᱛᱟᱭᱟ, ᱫᱤᱞᱤ ᱨᱮ ᱯᱩᱴᱩᱨ ᱥᱤ ᱵᱚᱦᱚᱜ ᱵᱟᱲᱟ᱾ ᱟᱫᱚ ᱭᱟ, ᱟᱵᱮᱱ ᱦᱚᱸ ᱫᱩᱲᱩᱵ ᱵᱮᱱ ᱥᱮ᱾ ᱟᱵᱮᱱ ᱞᱟᱹᱜᱤᱫ ᱫᱚ ᱮᱠᱥᱴᱨᱟ ᱨᱚᱲ ᱦᱩᱭᱩᱜᱼᱟ ᱥᱮ? ᱪᱮᱫᱟᱜ ᱠᱷᱟᱹᱞᱤ ᱥᱩᱨ ᱨᱮᱜᱮ ᱫᱩᱲᱩᱵᱼᱟ? ᱡᱚᱥᱱᱟ, ᱡᱚᱥᱱᱟ, ᱡᱚᱥᱱᱟ᱾ ᱢᱟᱭᱟ, ᱟᱵᱮᱱᱟᱜ ᱰᱟᱭᱞᱚᱜ ᱫᱚ ᱵᱟᱝ ᱪᱟᱵᱟᱜᱼᱟ᱾ ᱩᱱᱤ ᱜᱮ ᱪᱚ᱾ ᱢᱟ ᱛᱚᱵᱮ ᱦᱳ᱾ ᱵᱟᱹᱭ ᱵᱟᱹᱭ ᱛᱮᱵᱚᱱ ᱞᱟᱦᱟ ᱤᱫᱤᱭᱟ᱾ ᱯᱚᱥᱟᱜ ᱰᱟᱹᱣ ᱢᱮᱱ ᱠᱟᱱᱟ᱾ ᱢᱟ ᱛᱚᱵᱮ ᱞᱟᱹᱭ ᱢᱮ ᱵᱤᱴᱤ᱾ ᱢᱟ ᱟᱫᱚ ᱪᱮᱫ ᱨᱮ ᱛᱟᱠᱞᱤᱯ? ᱦᱮᱸ, ᱵᱟᱹᱭ ᱵᱟᱹᱭ ᱛᱮ ᱞᱟᱦᱟᱭ ᱛᱟᱢ᱾ ᱯᱷᱳᱱ ᱨᱮ ᱵᱟᱹᱧ ᱞᱟᱹᱭ ᱠᱟᱱ, ᱠᱩᱱᱟᱹᱢᱤ ᱵᱤᱴᱤ ᱠᱩᱞᱤᱭᱮ ᱯᱮ᱾ ᱟᱡ ᱵᱟᱵᱟᱭ ᱨᱚᱲ ᱥᱮ ᱠᱩᱱᱟᱹᱢᱤ ᱟᱨᱮ ᱨᱚᱲ? ᱟᱡ ᱨᱮᱱ ᱠᱩᱲᱤ ᱨᱚᱲᱟ ᱥᱮ ᱟᱡ ᱵᱟᱵᱟᱭ ᱨᱚᱲᱟ? ᱵᱟᱝ, ᱵᱟᱝ᱾ ᱵᱟᱝ᱾ ᱵᱤᱴᱤ ᱨᱚᱲᱟ, ᱤᱧ ᱫᱚ ᱪᱮᱫ ᱤᱧ ᱵᱟᱲᱟᱭᱟ? ᱟᱢ ᱪᱮᱫ ᱵᱤᱞᱚᱢ ᱠᱮᱥ ᱠᱟᱱᱟ ᱛᱚᱵᱮ? ᱵᱮᱡᱟᱭ ᱵᱟᱢ ᱵᱟᱲᱟᱭ᱾ ᱠᱩᱲᱤ ᱠᱮᱥ ᱠᱟᱫᱟ, ᱟᱢ ᱠᱮᱥ ᱠᱟᱫᱟ᱾ ᱵᱮᱡᱟᱭ ᱵᱟᱢ ᱵᱟᱲᱟᱭ, ᱵᱮᱡᱟᱭ ᱫᱷᱩᱛᱤ ᱰᱮᱸᱜᱟ ᱫᱚᱢ ᱵᱟᱲᱟᱭ ᱠᱟᱱ᱾ ᱮ ᱵᱤᱴᱤ, ᱢᱟᱥᱮ ᱟᱢ ᱪᱮᱫ ᱠᱟᱛᱷᱟ ᱠᱟᱱᱟ ᱟᱢ ᱞᱟᱹᱭ ᱢᱮᱥᱮ᱾ ᱛᱚ ᱜᱮᱞᱮ ᱵᱩᱡᱷᱟᱹᱣᱟ, ᱥᱮ ᱟᱛᱳ ᱦᱚᱲ ᱠᱚ ᱵᱩᱡᱷᱟᱹᱣᱟ, ᱢᱚᱬᱮ ᱦᱚᱲ ᱟᱹᱰᱤ ᱯᱚᱭᱥᱟ ᱦᱚᱲ ᱠᱚ ᱵᱩᱡᱷᱟᱹᱣ ᱠᱟᱜᱼᱟ᱾ ᱦᱳᱭ ᱵᱟᱵᱟ, ᱛᱟᱦᱞᱮ ᱤᱧ ᱞᱟᱹᱭᱮᱜᱼᱟ᱾ ᱪᱮᱫ? ᱢᱩᱠᱷᱤᱭᱟᱹ ᱥᱟᱦᱮᱵᱽ, ᱟᱹᱞᱤᱧ ᱫᱚ ᱯᱩᱛᱟᱱ ᱛᱟᱹᱞᱤᱧ ᱫᱚ ᱟᱹᱰᱤ ᱦᱩᱰᱤᱧ ᱠᱷᱚᱱ ᱞᱤᱧ ᱫᱩᱞᱟᱹᱲᱮᱫ ᱛᱟᱦᱮᱱᱟ᱾ ᱟᱨ ᱫᱩᱞᱟᱹᱲ ᱫᱩᱞᱟᱹᱲ ᱛᱮ 5 ᱥᱟᱞ ᱞᱤᱧ ᱦᱩᱭᱱᱟ᱾ 5 ᱥᱟᱞ ᱫᱩᱞᱟᱹᱲ ᱠᱟᱛᱮ ᱢᱩᱠᱷᱤᱭᱟᱹ᱾ ᱤᱧᱟᱹᱜ ᱦᱚᱲᱢᱚ ᱨᱮ ᱜᱮᱞᱮ ᱵᱟᱞᱟ ᱯᱷᱩᱴᱟᱹᱣ, ᱵᱟᱦᱟ ᱯᱷᱩᱴᱟᱹᱣ ᱮᱱ ᱠᱷᱟᱱ ᱱᱤᱛᱚᱜ ᱫᱚ ᱵᱩᱫᱟᱹᱧ ᱤᱧ ᱴᱷᱮᱱ ᱠᱷᱚᱱᱮ ᱥᱟᱦᱟᱜ ᱠᱟᱱᱟ᱾ ᱦᱟᱯᱮ, ᱦᱟᱯᱮ᱾ ᱦᱟᱯᱮ, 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 ᱱᱟᱥᱮᱭᱟᱜ, ᱱᱟᱥᱮᱭᱟᱜ, ᱢᱩᱠᱷᱤᱭᱟᱹ᱾ ᱦᱮᱸ᱾ ᱱᱟᱥᱮᱭᱟᱜ ᱤᱧ ᱨᱟᱹᱥᱤ ᱠᱟᱱ ᱜᱮ᱾ ᱦᱮᱸ, ᱢᱟ ᱱᱤᱛᱚᱜ ᱫᱚ ᱧᱟᱯᱟᱢ ᱢᱟ ᱦᱩᱭᱱᱟ, ᱢᱟ᱾ ᱮᱸᱫᱟᱭᱟ ᱞᱮᱞᱦᱟ᱾ ᱟᱢ ᱫᱚ ᱵᱚᱞᱮ ᱜᱟᱹᱥᱤ ᱞᱮᱠᱟ ᱵᱚᱞᱮ ᱦᱚᱲᱮᱢ ᱵᱚᱞᱮ ᱵᱚᱞᱮ ᱜᱟᱹᱥᱤ ᱠᱟᱜ ᱞᱟᱹᱜᱤᱫ᱾ ᱟᱢ ᱫᱩᱲᱩᱵ ᱥᱮ ᱵᱟᱢ ᱫᱩᱲᱩᱵᱟ? ᱟᱢ ᱜᱮ ᱵᱤᱪᱟᱹᱨ ᱵᱩᱡᱷᱟᱹᱣ ᱢᱮ᱾ ᱦᱮᱸ, ᱩᱱᱠᱤᱱ ᱠᱚ ᱞᱟᱸᱫᱟ ᱦᱚᱪᱚ ᱠᱮᱫ᱾ ᱪᱮᱫ ᱦᱚᱸ ᱵᱟᱹᱧ ᱠᱷᱚᱡᱚᱜ ᱠᱟᱱᱟ᱾ ᱦᱮᱸ, ᱚᱲᱟᱜ ᱠᱚᱞᱮ ᱨᱮ ᱢᱤᱫ ᱠᱚᱱᱟ ᱨᱮ ᱡᱟᱭᱜᱟ ᱮᱢᱟᱭ ᱢᱮ᱾ ᱵᱟᱥ, ᱤᱱᱟᱹᱜᱮ, ᱟᱨ ᱪᱮᱫ ᱦᱚᱸ ᱵᱟᱝ᱾ ᱧᱮᱞ ᱛᱟᱢᱮ ᱚᱠᱚᱭᱴᱟᱜ ᱯᱷᱩᱴᱟᱹᱣ ᱟᱠᱟᱱ ᱛᱟᱭᱟ᱾ ᱚᱠᱚᱭᱴᱟᱜ ᱵᱟᱦᱟ ᱯᱷᱩᱴᱟᱹᱣ ᱠᱟᱱᱟ᱾ ᱚᱱᱟ ᱛᱟᱭᱟ ᱥᱟᱨ ᱮ ᱛᱟᱭᱟ᱾ ᱢᱟ ᱛᱚᱵᱮ ᱦᱳ, ᱢᱚᱬᱮ ᱦᱚᱲ, ᱟᱸᱡᱚᱢ ᱠᱮᱫᱟ ᱵᱚᱱ? ᱟᱞᱮ ᱱᱟᱥᱮᱭᱟᱜ ᱞᱮ ᱢᱟᱛᱠᱚᱢ ᱵᱩᱴᱟᱹ ᱵᱟᱲᱟ ᱠᱟᱜ ᱞᱮᱜᱮ᱾ ᱦᱮᱸ, ᱢᱟ, ᱦᱮᱸ, ᱢᱟ᱾ ᱧᱮᱞ ᱢᱮ ᱵᱩᱰᱷᱟᱹ, ᱠᱚ ᱯᱷᱟᱥᱟᱣ ᱠᱟᱜ ᱢᱮᱭᱟ᱾ ᱟᱢ ᱦᱚᱸᱢ ᱢᱮᱱᱟ ᱤᱧ ᱦᱚᱸᱧ ᱫᱩᱞᱟᱹᱲ ᱠᱟᱜ ᱜᱮᱭᱟ, ᱤᱧ ᱦᱚᱸᱧ ᱢᱮᱱᱟ ᱤᱧ ᱦᱚᱸᱧ ᱫᱩᱞᱟᱹᱲ ᱠᱟᱜ ᱜᱮᱭᱟ, ᱟᱢ ᱦᱚᱸᱢ ᱢᱮᱱᱟ ᱤᱧ ᱦᱚᱸᱧ ᱫᱩᱞᱟᱹᱲ ᱠᱟᱜ ᱜᱮᱭᱟ᱾ ᱟᱨ ᱵᱟᱠᱷᱟᱡ ᱫᱚᱠᱚ ᱩᱲ ᱠᱮᱫ ᱵᱚᱱᱟ᱾ ᱟᱫᱚ ᱟᱞᱟᱝ ᱟᱞᱟᱝ ᱞᱟᱝ ᱫᱩᱲᱩᱵ ᱠᱟᱫᱟ ᱥᱮ ᱚᱠᱚᱭ? ᱚᱠᱚᱭ ᱥᱟᱞᱟᱜ ᱤᱧ ᱞᱟᱹᱭᱟ, ᱚᱠᱚᱭ ᱥᱟᱞᱟᱜ ᱤᱧ ᱞᱟᱹᱭᱟ? ᱢᱟᱱᱮ, ᱟᱢ ᱦᱚᱸ ᱢᱮᱱ ᱢᱮ ᱠᱩᱱᱟᱹᱢᱤ ᱥᱚᱸᱜᱮ ᱤᱧ ᱦᱚᱸᱧ ᱫᱩᱞᱟᱹᱲ ᱠᱟᱜ ᱜᱮᱭᱟ, ᱤᱧ ᱦᱚᱸᱧ ᱢᱮᱱᱟ ᱠᱩᱱᱟᱹᱢᱤ ᱥᱚᱸᱜᱮ ᱤᱧ ᱦᱚᱸᱧ ᱫᱩᱞᱟᱹᱲ ᱠᱟᱜ ᱜᱮᱭᱟ, ᱟᱢ ᱦᱚᱸ ᱢᱮᱱ ᱢᱮ ᱠᱩᱱᱟᱹᱢᱤ ᱥᱚᱸᱜᱮ ᱤᱧ ᱦᱚᱸᱧ ᱫᱩᱞᱟᱹᱲ ᱠᱟᱜ ᱜᱮᱭᱟ, ᱟᱨ ᱵᱟᱫ ᱢᱟ ᱯᱷᱳᱴᱳ ᱢᱟ ᱢᱮᱱᱟᱜ ᱜᱮ᱾ ᱟᱞᱟᱝᱟᱜ ᱜᱚᱡ ᱯᱷᱳᱴᱳ? ᱚᱱᱟ ᱪᱤᱠᱟᱹᱭᱟᱞᱮ ᱚᱱᱟ ᱫᱚ? ᱮ, ᱱᱚᱝᱠᱟ ᱜᱮ᱾ ᱤᱱᱟᱹᱜ ᱜᱷᱟᱹᱲᱤᱡ ᱫᱚᱦᱚ ᱠᱟᱛᱮ ᱫᱚ ᱪᱮᱫ ᱯᱷᱟᱭᱫᱟ? ᱟᱯᱚᱱ ᱠᱟᱱᱟ᱾ ᱩᱥᱟᱹᱨᱟ ᱯᱷᱟᱥᱞᱟ ᱜᱚᱫ ᱢᱮ᱾ ᱟᱞᱮ ᱞᱮ ᱪᱟᱞᱟᱜ ᱡᱚᱝᱟ᱾ ᱮ, ᱴᱟᱭᱤᱢ ᱵᱟᱹᱱᱩᱜᱼᱟ, ᱦᱟᱱᱛᱮ ᱞᱟᱹᱴᱩ ᱜᱷᱟᱹᱲᱤ ᱟᱸᱠᱟᱣ ᱢᱮᱥᱮ ᱵᱚᱦᱚᱜ ᱨᱮ᱾ ᱢᱤᱫ ᱧᱤᱫᱟᱹ ᱢᱮᱱᱟᱜ ᱴᱟᱭᱤᱢ᱾ ᱟᱢ ᱦᱚᱸ ᱚᱱᱮ ᱢᱮᱱ ᱠᱮᱫᱟ, ᱟᱢ ᱦᱚᱸ ᱞᱟᱹᱭᱟᱜ ᱢᱮ, ᱤᱧ ᱦᱚᱸᱧ ᱞᱟᱹᱭᱟᱜᱼᱟ, ᱱᱩᱭ ᱦᱚᱸᱭ ᱞᱟᱹᱭᱟᱜᱼᱟ᱾ ᱦᱮᱸ, ᱢᱟᱱᱮ ᱟᱢ ᱦᱚᱸ ᱟᱢ ᱠᱟᱱᱟ, ᱩᱱᱤ ᱦᱚᱸ ᱱᱩᱭ ᱠᱟᱱᱟ᱾ ᱤᱧ ᱢᱮᱱ ᱠᱷᱟᱡ ᱵᱟᱝ ᱠᱟᱱᱟ ᱤᱧ᱾ ᱜᱟᱲᱵᱟᱲᱟ ᱠᱟᱱᱟ᱾ ᱤᱧ ᱜᱟᱲᱵᱟᱲᱟ, ᱟᱢ ᱩᱱ ᱡᱚᱠᱷᱟᱡ ᱵᱟᱝ ᱜᱟᱲᱵᱟᱲᱟ ᱞᱮ ᱯᱟᱭᱚ᱾ ᱟᱪᱪᱷᱟ, ᱴᱷᱤᱠ ᱜᱮᱭᱟ, ᱚᱱᱠᱟ ᱜᱮ ᱵᱚᱱ ᱢᱮᱱᱟ, ᱦᱮᱸ᱾ ᱤᱧ ᱦᱚᱸ, ᱦᱮᱸ᱾ ᱢᱩᱠᱷᱤᱭᱟᱹ ᱦᱚᱸ ᱯᱟᱥᱮᱡ ᱟᱢ ᱦᱚᱸ ᱠᱟᱱᱟᱢ ᱢᱩᱠᱷᱤᱭᱟᱹ᱾ ᱪᱮᱫ ᱛᱚᱵᱮ, ᱢᱟᱛᱠᱚᱢ ᱵᱩᱴᱟᱹ ᱠᱟᱱᱟ ᱯᱮ? ᱦᱮᱸ, ᱵᱟᱝ, ᱢᱟᱛᱠᱚᱢ ᱢᱟ ᱵᱟᱞᱮ ᱧᱟᱢ, ᱱᱚᱰᱮ ᱞᱮ ᱩᱞ ᱵᱩᱴᱟᱹ ᱠᱮᱫᱟ᱾ ᱢᱟᱛᱠᱚᱢ ᱵᱟᱞᱮ ᱧᱟᱢ ᱞᱮᱫᱟ, ᱪᱤᱞᱤ ᱟᱹᱛᱩ ᱤᱫᱤ ᱠᱮᱫᱟ ᱵᱟᱝ᱾ ᱛᱚᱵᱮ ᱢᱩᱠᱷᱤᱭᱟᱹ ᱥᱟᱦᱮᱵ, ᱦᱮᱸ᱾ ᱢᱟᱱᱮ ᱵᱩᱫᱚᱞ ᱠᱚ ᱞᱟᱦᱟ ᱨᱮᱜᱮ ᱤᱧ ᱜᱤᱧ ᱨᱚᱲᱟ᱾ ᱦᱮᱸ, ᱢᱟ ᱨᱚᱲ ᱢᱮ᱾ ᱟᱫᱚ ᱩᱱᱤ ᱞᱟᱦᱟ ᱨᱮ ᱛᱤᱸᱜᱩᱜ ᱢᱮ, ᱞᱟᱦᱟ ᱨᱮ ᱢᱮᱱ ᱠᱷᱟᱱ᱾ ᱵᱚᱞᱮ ᱢᱩᱠᱷᱤᱭᱟᱹ ᱥᱟᱦᱮᱵ, ᱤᱧ ᱫᱚ ᱠᱩᱱᱟᱹᱢᱤ ᱥᱚᱸᱜᱮ 7 ᱥᱟᱞᱤᱧ ᱫᱩᱞᱟᱹᱲ ᱠᱟᱫᱟ᱾ ᱟᱨ ᱢᱩᱠᱷᱤᱭᱟᱹ ᱥᱟᱦᱮᱵ, ᱛᱤᱱᱟᱹᱜ ᱥᱟᱭᱟ ᱥᱟᱹᱲᱤ ᱟᱨᱟᱜ ᱜᱮᱛᱟᱭᱟ, ᱚᱱᱟ ᱫᱚ ᱡᱚᱛᱚ ᱤᱧ ᱜᱤᱧ ᱠᱤᱨᱤᱧ ᱠᱟᱣᱫᱮᱭᱟ᱾ ᱦᱮᱸ᱾ ᱦᱮᱸ, ᱦᱮᱸ, ᱞᱟᱹᱭ ᱫᱟᱞᱮ᱾ ᱟᱨ ᱛᱤᱱᱟᱹᱜ ᱦᱚᱴᱚᱜ ᱨᱮ ᱥᱚᱱᱟ ᱢᱟᱞᱟ ᱢᱮᱱᱟᱜᱼᱟ, ᱤᱧ ᱜᱤᱧ ᱠᱤᱨᱤᱧ ᱠᱟᱣᱫᱮᱭᱟ᱾ ᱦᱮᱸ᱾ ᱟᱨ ᱱᱤᱛ ᱠᱷᱚᱡ ᱫᱚ ᱵᱟᱹᱱᱩᱜ ᱞᱤᱧᱟ, ᱟᱭᱢᱟ ᱥᱟᱞ ᱞᱤᱧ ᱦᱩᱭᱱᱟ, ᱵᱩᱡᱷᱟᱹᱣ ᱢᱮ ᱛᱚ, 7 ᱥᱟᱞ᱾ ᱦᱮᱸ, 100 ᱥᱟᱞ᱾ ᱫᱩᱞᱟᱹᱲ ᱠᱟᱫᱟᱭ 100 ᱥᱟᱞ᱾ ᱞᱟᱹᱭ ᱫᱟᱭ, ᱞᱟᱹᱭ ᱫᱟᱭ᱾ ᱟᱭᱢᱟ ᱤᱧ ᱫᱚᱧ ᱫᱩᱞᱟᱹᱲ ᱠᱟᱫᱟ, ᱠᱩᱱᱟᱹᱢᱤ ᱥᱟᱞᱟᱜ ᱫᱩᱞᱟᱹᱲ ᱠᱟᱫᱟ, 100 ᱥᱟᱞ᱾ ᱮᱠᱫᱚᱢ 100 ᱥᱟᱞ ᱜᱮ᱾ ᱦᱮᱸ? ᱤᱧ ᱫᱚᱧ ᱞᱟᱹᱭ ᱢᱩᱪᱟᱹᱫ ᱠᱮᱫᱟ᱾ ᱟᱞᱚᱢ ᱢᱩᱪᱟᱹᱫᱟ, ᱟᱨᱦᱚᱸ 100 ᱥᱟᱞ ᱜᱮ᱾ ᱟᱸᱡᱚᱢ ᱠᱮᱫᱟᱢ? ᱟᱸᱡᱚᱢ ᱠᱮᱫᱟᱹᱧ᱾ ᱟᱨ ᱱᱚᱜᱼᱚᱭ ᱟᱢ ᱩᱱᱤ ᱢᱟ ᱢᱚᱴᱷᱮ ᱚᱸᱰᱮ 7 ᱥᱟᱞᱮ ᱞᱟᱹᱭ ᱠᱮᱫᱟ᱾ ᱞᱟᱹᱭ ᱵᱟ, ᱚᱸᱰᱮ ᱟᱹᱣᱲᱤ ᱜᱮ ᱞᱟᱹᱭ ᱫᱟ, ᱩᱱᱤ ᱢᱟ ᱤᱫᱤ ᱠᱟᱱᱟ, ᱚᱸᱰᱮ ᱯᱚᱥᱟᱜ ᱠᱚ ᱥᱩᱨ ᱜᱮ᱾ ᱟᱨᱮ ᱤᱧ ᱢᱟ ᱢᱟ ᱟᱞᱮ ᱵᱟᱹᱣᱲᱤ ᱠᱷᱚᱡ ᱰᱚᱵᱚᱞ ᱤᱧ ᱫᱩᱞᱟᱹᱲ ᱠᱟᱜ᱾ ᱞᱟᱹᱭ ᱢᱟᱱᱮ ᱥᱤᱫᱷᱟᱹ ᱦᱟᱸᱰᱮ 5 ᱵᱚᱪᱷᱚᱨ᱾ ᱦᱮᱸ, ᱠᱚᱢ᱾ 5 ᱵᱚᱪᱷᱚᱨ ᱫᱚ ᱠᱚᱢ ᱜᱮᱭᱟ ᱥᱮ ᱰᱷᱮᱨ ᱜᱮᱭᱟ? ᱢᱟᱱᱮ 5 ᱵᱚᱪᱷᱚᱨ ᱟᱨ ᱱᱚᱛᱮ ᱡᱩᱴᱤ ᱠᱟᱛᱮ 5 ᱥᱟᱞ᱾ ᱟᱨ ᱵᱟᱢ ᱯᱟᱹᱛᱭᱟᱹᱣ ᱠᱟᱱ ᱠᱷᱟᱱ ᱞᱟᱹᱭ ᱢᱮ, ᱪᱮᱫ ᱵᱟᱢ ᱯᱟᱹᱛᱭᱟᱹᱣ ᱠᱟᱱ ᱠᱷᱟᱱ ᱪᱮᱫ ᱠᱚ ᱢᱤᱨᱩ ᱛᱟᱠᱚᱣᱟ ᱠᱚ ᱠᱷᱟᱹᱨᱟᱹᱭ ᱨᱮ ᱯᱟᱨᱠᱚᱢ ᱞᱟᱹᱭ ᱢᱮ, ᱚᱠᱚᱭ ᱦᱮᱡ ᱡᱮᱡᱮ ᱠᱟᱫᱟ? ᱥᱟᱞᱟ ᱩᱱ ᱨᱮ ᱥᱟᱞᱟ ᱚᱱᱟ ᱯᱟᱨᱠᱚᱢ ᱨᱮ ᱥᱩᱠᱨᱤ ᱞᱮᱠᱟ ᱦᱚᱲᱢᱚᱭ ᱠᱚ ᱛᱟᱦᱮᱸ ᱠᱟᱱᱟ, ᱥᱟᱱᱟᱢ ᱱᱤ ᱠᱩᱱᱟᱹᱢᱤ ᱥᱟᱞᱟᱭ ᱯᱷᱟᱸᱫᱟ ᱜᱚᱡ ᱪᱟᱵᱟ ᱠᱮᱫ ᱠᱚᱣᱟ᱾ ᱪᱮᱫ ᱛᱚᱵᱮ ᱨᱚᱲ ᱢᱩᱪᱟᱹᱫ ᱠᱮᱫᱟ? ᱦᱮᱸ? ᱨᱚᱲ ᱢᱩᱪᱟᱹᱫ ᱠᱮᱫᱟ? ᱵᱟᱹᱧ ᱢᱩᱪᱟᱹᱫᱟ, ᱡᱚᱲᱟᱣ ᱛᱤᱧ ᱢᱮ ᱟᱨ ᱢᱤᱫ ᱨᱚᱲ ᱢᱮ᱾ ᱮ ᱜᱚᱢᱠᱮ ᱥᱟᱨ, ᱟᱢ ᱫᱚ ᱵᱩᱫᱟᱹ ᱥᱩᱫᱟᱹ ᱜᱟᱞᱢᱟᱨᱟᱣ ᱨᱮ ᱮᱴᱟᱜ ᱮᱴᱟᱜ ᱦᱚᱲᱮᱢ ᱠᱩᱞᱤᱭᱮᱫ ᱠᱚᱣᱟ᱾ ᱱᱚᱣᱟ ᱫᱚ ᱢᱚᱡᱟ ᱵᱟᱝ ᱵᱩᱡᱷᱟᱹᱜ ᱠᱟᱱᱟ᱾ ᱵᱟᱝ, ᱟᱞᱮ ᱢᱚᱬᱮ ᱦᱚᱲ ᱠᱚ ᱨᱚᱲ ᱫᱟ, ᱩᱱᱠᱩᱣᱟᱜ ᱨᱚᱲ ᱟᱸᱡᱚᱢ ᱜᱮᱭᱟ ᱛᱚ᱾ ᱵᱟᱝᱟ, ᱵᱟᱝᱟ, ᱚᱠᱚᱭ ᱥᱮᱫ ᱠᱮᱥ ᱵᱚᱞᱚ ᱟᱠᱟᱱᱟ, ᱩᱱᱤ ᱜᱮ ᱢᱮᱛᱟᱭ ᱢᱮ᱾ ᱚᱠᱚᱭ? ᱩᱱᱤ ᱴᱷᱮᱱ ᱫᱚᱯᱮ ᱵᱚᱞᱚᱭᱮᱱᱟ ᱠᱮᱥ ᱫᱚ, ᱟᱫᱚ ᱟᱞᱮ ᱴᱷᱮᱱ ᱦᱚᱸ ᱵᱟᱝ ᱵᱚᱞᱚᱭᱟ? ᱢᱟᱱᱟᱝ ᱢᱟᱜ ᱥᱟᱲᱮ ᱦᱟᱲᱟᱢ ᱵᱟᱲᱚ᱾ ᱫᱟᱹᱫᱟᱹᱲ ᱛᱩᱞᱩᱡ ᱠᱚ ᱠᱩᱴᱟᱹᱢ ᱠᱮᱫᱮ ᱵᱚᱦᱚᱜ᱾ ᱦᱮᱸᱫᱟᱭᱟ, ᱟᱫᱚᱢ ᱢᱮᱱᱫᱟ ᱱᱚᱛᱮ 5 ᱥᱟᱞ ᱟᱨ ᱱᱚᱛᱮ 5 ᱥᱟᱞ᱾ ᱟᱫᱚ ᱢᱤᱞᱟᱹᱣ ᱫᱚ ᱦᱩᱭᱩᱜᱼᱟ 10 ᱥᱟᱞ᱾ ᱦᱮᱸ᱾ ᱟᱫᱚ ᱩᱱ ᱡᱚᱠᱷᱚᱱ ᱫᱚ ᱵᱚᱞᱮ ᱠᱩᱞᱦᱤ ᱠᱚᱨᱮ ᱜᱟᱛᱮ ᱵᱟᱲᱟᱜ ᱠᱟᱱ ᱛᱟᱦᱮᱸᱜᱼᱟ᱾ ᱦᱮᱸ, ᱟᱫᱚ 10 ᱥᱟᱞ᱾ 10 ᱥᱟᱞ ᱞᱮᱠᱟ ᱦᱩᱭᱟ᱾ ᱱᱚᱣᱟ ᱞᱚᱠ ᱦᱚᱸ, ᱯᱟᱭᱳ ᱟᱨ ᱞᱚᱠ ᱦᱚᱸ ᱚᱠᱟ ᱥᱮᱫ? ᱢᱟ ᱛᱚᱵᱮ ᱠᱷᱩᱞᱟᱹᱣ ᱢᱮ᱾ ᱥᱟᱹᱨᱤ ᱜᱮ ᱡᱷᱤᱡ ᱜᱚᱲᱚᱭᱮ᱾ ᱟᱹᱰᱤ ᱡᱩᱨᱩᱣᱟᱜ ᱨᱮᱢ ᱞᱚᱠ ᱠᱟᱜ ᱫᱩᱣᱟᱹᱨ ᱢᱟᱲᱟᱝ ᱢᱟ᱾ ᱦᱟᱯᱮ ᱛᱚᱵᱮ ᱱᱤᱛᱚᱜ ᱵᱩᱫᱷᱟᱹᱱ ᱵᱚᱱ ᱠᱩᱞᱤ ᱠᱟᱱ ᱜᱮᱭᱟ᱾ ᱮ ᱜᱚᱢᱠᱮ ᱥᱟᱨ, ᱟᱢ ᱵᱩᱫᱷᱟᱹᱱ ᱠᱩᱞᱤᱭᱮᱢ ᱥᱮ ᱴᱷᱤᱠ ᱠᱟᱱᱟ ᱵᱟᱝ ᱠᱟᱱᱟ? ᱟᱢ ᱫᱚ ᱮᱴᱟᱜ ᱦᱚᱲᱮᱢ ᱠᱩᱞᱤᱭᱮᱫ ᱠᱚᱣᱟ᱾ ᱪᱤᱠᱟᱹᱛᱮ ᱯᱷᱚᱭᱥᱟᱞᱟ ᱱᱚᱝᱠᱟ ᱛᱮᱫᱚ? ᱦᱤᱨᱳ ᱢᱮ ᱱᱚᱰᱮ ᱵᱷᱤᱰᱤᱭᱳ ᱵᱟᱹᱧ ᱧᱟᱢ ᱫᱟᱲᱮᱭᱟᱜ ᱠᱟᱱᱟ, ᱟᱨ ᱵᱟᱝ ᱜᱚᱴᱟᱜ ᱠᱟᱱᱟ᱾ ᱟᱢᱮᱢ ᱫᱚᱥᱤᱡᱟ ᱥᱩᱱᱩᱢᱟ, ᱤᱧᱮᱢ ᱫᱚᱥᱮᱧᱟ᱾ ᱛᱚᱵᱮ ᱜᱚᱢᱠᱮ ᱥᱟᱨ, ᱵᱟᱭ, ᱵᱟᱭ᱾ ᱡᱟᱦᱟᱸ, ᱛᱚᱵᱮ ᱱᱚᱣᱟ ᱠᱟᱹᱢᱤ ᱠᱮᱥ ᱠᱟᱜ ᱢᱮ᱾ ᱠᱩᱱᱟᱹᱢᱤ ᱟᱹᱞᱤᱧᱟᱜ, ᱥᱟᱹᱨᱤᱜᱮ ᱟᱹᱞᱤᱧ ᱛᱟᱞᱟᱨᱮ ᱫᱩᱞᱟᱹᱲ ᱥᱟᱹᱜᱟᱹᱭ᱾ ᱟᱢ ᱫᱚ ᱪᱮᱫ ᱠᱚ ᱨᱚᱲ ᱠᱮᱫᱟ? ᱠᱩᱱᱟᱹᱢᱤ ᱪᱮᱫ ᱠᱚ ᱨᱚᱲ ᱠᱮᱫᱟ? ᱨᱚᱲ᱾ ᱟᱢᱮᱢ ᱢᱟᱱᱟ ᱞᱮᱫ ᱜᱮᱭᱟ? ᱪᱮᱫ ᱠᱚ ᱨᱚᱲ ᱠᱮᱫᱟ? ᱪᱮᱫ ᱠᱚ ᱨᱚᱲ ᱠᱮᱫᱟ? ᱨᱚᱲ᱾ ᱟᱫᱚ ᱟᱹᱞᱤᱧ ᱫᱚ ᱟᱫᱚ ᱨᱚᱲᱟ᱾ 3 ᱥᱟᱞ ᱞᱟᱦᱟ ᱨᱮᱞᱤᱧ ᱫᱩᱞᱟᱹᱲ ᱞᱮᱫᱟ᱾ ᱢᱟᱱᱮ 3 ᱥᱟᱞ ᱞᱟᱦᱟ ᱨᱮᱞᱤᱧ ᱫᱩᱞᱟᱹᱲ ᱞᱮᱫᱟ᱾ ᱟᱨ ᱤᱱᱟᱹ ᱠᱟᱛᱮ ᱟᱹᱞᱤᱧᱟᱜ ᱫᱩᱞᱟᱹᱲ ᱥᱟᱹᱜᱟᱹᱭ ᱫᱚᱞᱤᱧ ᱛᱚᱯᱟᱜ ᱥᱟᱹᱨᱤ ᱟᱠᱟᱫᱼᱟ᱾ ᱟᱫᱚ ᱡᱮᱛᱮ ᱪᱮᱫ ᱠᱚ ᱦᱩᱭ ᱠᱟᱱᱟ, ᱚᱱᱟ ᱫᱚ ᱤᱧ ᱵᱟᱹᱧ ᱵᱟᱲᱟᱭᱟ ᱤᱧ ᱫᱚ᱾ ᱟᱫᱚ ᱠᱟᱛᱷᱟ ᱫᱚ ᱱᱤᱱᱟᱹᱜ ᱜᱮ ᱛᱤᱧᱟ᱾ ᱚᱲᱟᱜ ᱨᱮᱭᱟᱜ ᱯᱟᱨᱴᱤᱥᱚᱱ ᱫᱚᱯᱮ ᱞᱟ ᱞᱮᱫ ᱜᱮᱭᱟ? ᱢᱮᱱᱴᱚᱱ ᱵᱟᱹᱠᱤᱱ ᱨᱟᱠᱟᱵ ᱞᱮᱫᱟ᱾ ᱟᱫᱚ ᱱᱤᱭᱟᱹ ᱢᱮᱱᱮᱫ ᱠᱟᱱ 5 ᱥᱟᱞ ᱠᱷᱚᱡ᱾ ᱟᱫᱚ ᱦᱳᱭ, ᱚᱠᱚᱭ ᱯᱮ ᱫᱩᱞᱟᱹᱲ ᱠᱟᱱ ᱫᱚ ᱚᱠᱟᱴᱟᱜ ᱪᱟᱞᱟᱜ ᱛᱟᱯᱮᱭᱟ? ᱵᱟᱝᱟ ᱢᱩᱠᱮᱥ, ᱱᱚᱣᱟ ᱫᱚ ᱡᱚᱛᱚ ᱮᱲᱮ ᱠᱟᱛᱷᱟ ᱠᱟᱱᱟ᱾ ᱥᱟᱱᱟᱢ ᱱᱩᱠᱩ ᱫᱚ ᱡᱚᱛᱚ ᱮᱲᱮ ᱠᱟᱛᱷᱟ ᱠᱚ ᱞᱟᱹᱭᱟ᱾ ᱦᱮᱸ, ᱮᱲᱮ᱾ ᱢᱩᱠᱮᱥ, ᱦᱮᱸ᱾ ᱟᱢ ᱫᱚ ᱚᱠᱚᱭ ᱥᱚᱸᱜᱮ ᱵᱤᱪᱟᱹᱨ ᱠᱟᱱᱟ ᱚᱸᱰᱮ ᱯᱷᱮᱥᱞᱟᱭ ᱢᱮᱥᱮ᱾ ᱦᱚᱲᱟᱜ ᱠᱟᱛᱷᱟ ᱫᱚ ᱪᱮᱫᱟᱜ ᱵᱟᱢ ᱟᱸᱡᱚᱢ ᱮᱫᱟ? ᱟᱫᱚ ᱱᱚᱣᱟ ᱯᱷᱮᱥᱞᱟ ᱨᱮᱢᱟᱧ ᱫᱩᱲᱩᱵ ᱟᱠᱟᱱ ᱜᱮ᱾ ᱩᱥᱟᱹᱨᱟ ᱯᱷᱮᱥᱞᱟᱭ ᱢᱮ᱾ ᱟᱹᱰᱤ ᱪᱮᱛᱟᱱ ᱵᱩᱡᱷᱟᱹᱣ ᱠᱟᱱᱟ ᱦᱚᱲᱢᱚ ᱨᱮ, ᱟᱨ ᱟᱢ ᱫᱚ ᱟᱭᱢᱟ ᱞᱮᱠᱟᱱ ᱠᱟᱛᱷᱟᱢ ᱨᱚᱲ ᱮᱫᱟ᱾ ᱪᱟᱞᱟᱜ ᱢᱮ ᱚᱱᱛᱮ ᱪᱮᱰᱮ ᱨᱮᱞ ᱜᱟᱹᱰᱤ ᱞᱟᱭᱤᱱ ᱨᱮ ᱫᱮᱱ ᱜᱚᱡᱚᱜ ᱢᱮ ᱵᱟᱯᱞᱟ᱾ ᱛᱚᱵᱮ ᱦᱮᱸ ᱜᱚᱝᱠᱮ, ᱱᱩᱠᱩ ᱢᱟᱠᱚ ᱢᱮᱱᱟ ᱡᱚᱛᱚ ᱦᱚᱲ ᱞᱮ ᱫᱩᱞᱟᱹᱲ ᱮᱫᱟ᱾ ᱟᱫᱚ ᱚᱠᱚᱭᱟᱜ ᱠᱟᱛᱷᱟᱧ ᱯᱟᱹᱛᱭᱟᱹᱣᱟ? ᱟᱫᱚ ᱤᱥᱠᱟ ᱢᱚᱛᱞᱚᱵ ᱜᱟᱹᱞᱛᱤ ᱫᱚ ᱯᱟᱥᱮ ᱟᱢᱨᱮᱱ ᱠᱩᱲᱤ ᱜᱟᱹᱞᱛᱤ ᱟᱠᱟᱫ? ᱵᱟᱝᱟ, ᱡᱚᱛᱚ ᱦᱚᱲᱟᱜ ᱠᱮᱥ ᱫᱚ ᱵᱟᱝ ᱪᱟᱞᱟᱣ ᱠᱟᱱᱟ, ᱯᱩᱛᱟᱹᱱ ᱥᱮᱫ ᱪᱟᱞᱟᱣ ᱠᱟᱱᱟ ᱠᱮᱥ ᱫᱚ᱾ ᱚᱱᱟ ᱫᱚ ᱵᱟᱝ ᱠᱟᱱᱟ᱾ ᱦᱮᱸ? ᱪᱮᱫ ᱫᱚᱠᱟᱱ ᱠᱚ ᱩᱰᱩᱠ ᱮᱱᱟ ᱱᱚᱛᱮ? ᱦᱳᱭ, ᱵᱷᱤᱰᱤᱭᱳ ᱦᱟᱸᱜ᱾ ᱵᱷᱤᱰᱤᱭᱳ ᱦᱚᱸ ᱚᱠᱟ ᱥᱮᱫ ᱨᱮ ᱢᱮᱱᱟᱜᱼᱟ, ᱵᱷᱤᱛᱨᱤ, ᱤᱭᱟᱹ ᱠᱟᱛᱮ ᱪᱟᱵᱟᱭ ᱦᱩᱭᱩᱜᱼᱟ, ᱵᱷᱤᱛᱨᱤ ᱨᱮ ᱢᱮᱱᱟᱜᱼᱟ ᱛᱚ᱾ ᱚᱱᱮ ᱥᱮᱨᱮᱧᱚᱜ ᱠᱟᱱ, ᱫᱟᱜ ᱞᱚ ᱜᱟᱰᱮ ᱨᱮ ᱞᱟᱝ ᱧᱟᱯᱟᱢ ᱞᱮᱱᱟ, ᱫᱩᱞᱟᱹᱲ ᱜᱟᱛᱮ, ᱫᱩᱞᱟᱹᱲ ᱜᱟᱛᱮ᱾ ᱟᱨ ᱯᱟᱥᱮᱡ ᱰᱟᱹᱞᱤᱡ ᱥᱮᱫ ᱵᱤᱱ ᱧᱟᱯᱟᱢ ᱞᱮᱱ, ᱚᱱᱟ ᱫᱚ ᱵᱟᱝ ᱥᱮᱨᱮᱧ ᱫᱟ? ᱰᱟᱹᱞᱩ ᱜᱷᱟᱹᱨᱤ ᱞᱟᱝ ᱧᱟᱯᱟᱢ ᱞᱮᱱᱟ, ᱠᱩᱲᱤ ᱠᱟᱹᱴᱤᱡ ᱜᱷᱟᱹᱨᱤ ᱞᱟᱝ ᱨᱚᱯᱚᱲ ᱞᱮᱱᱟ᱾ ᱰᱟᱹᱞᱩ ᱜᱷᱟᱹᱨᱤ ᱞᱟᱝ ᱧᱟᱯᱟᱢ ᱞᱮᱱᱟ, ᱠᱩᱲᱤ ᱠᱟᱹᱴᱤᱡ ᱜᱷᱟᱹᱨᱤ ᱞᱟᱝ ᱨᱚᱯᱚᱲ ᱞᱮᱱᱟ᱾ ᱛᱚᱵᱮ ᱦᱚᱸ ᱮ ᱜᱚᱢᱠᱮ, ᱪᱮᱫ ᱵᱮᱱ ᱞᱟᱹᱭ ᱠᱮᱫᱟ? ᱩᱥᱟᱹᱨᱟ ᱜᱚᱞᱯᱚ ᱵᱟᱲᱟ ᱜᱚᱫ ᱵᱚᱱ ᱟᱨ ᱟᱞᱮ ᱦᱚᱸᱞᱮ ᱪᱟᱞᱟᱜᱼᱟ᱾ ᱧᱩᱭ ᱫᱚ ᱠᱩᱴᱨᱤ ᱡᱚᱢ ᱜᱤᱰᱤ ᱠᱮᱫᱟ᱾ ᱵᱚᱞᱮ ᱢᱤᱫᱴᱮᱱ ᱱᱤᱛᱚᱜ ᱥᱟᱹᱵᱩᱛ ᱠᱚ ᱮᱢᱟ ᱫᱤᱧᱟ᱾ ᱟᱫᱚ ᱪᱮᱫ ᱞᱮᱠᱟᱭᱮᱱᱟ ᱵᱚᱞᱮ ᱥᱟᱹᱵᱩᱛ ᱵᱟᱢ ᱦᱤᱡᱩᱜ ᱠᱟᱱᱟ? ᱥᱟᱹᱵᱩᱛ ᱤᱧ ᱧᱮᱞ ᱠᱮᱫᱟ᱾ ᱟᱫᱚ ᱚᱱᱟ ᱨᱮᱢᱟ ᱱᱩᱭ ᱠᱚᱲᱟ ᱢᱟ ᱵᱟᱝ ᱠᱟᱱᱟᱭ᱾ ᱚᱱᱟ ᱨᱮᱢᱟ ᱢᱩᱥᱞᱟᱹ ᱠᱚᱲᱟ ᱞᱮᱠᱟᱧ ᱧᱮᱞᱮ ᱠᱟᱱ᱾ ᱤᱭᱟᱹ ᱵᱩᱫᱚᱱ ᱫᱚᱭ ᱵᱟᱝ ᱠᱟᱱᱟ? ᱵᱩᱫᱚᱱ ᱫᱚ ᱵᱟᱝ ᱠᱟᱱᱟ᱾ ᱢᱩᱥᱞᱟᱹ ᱠᱚᱲᱟ ᱠᱟᱱᱟᱭ᱾ ᱦᱮᱸ? ᱪᱮᱫ ᱵᱩᱫᱚᱱ ᱫᱚ ᱢᱩᱥᱞᱟᱹ ᱠᱚᱲᱟ ᱠᱟᱱᱟ? ᱵᱩᱫᱚᱱ ᱫᱚ ᱢᱩᱥᱞᱟᱹ ᱠᱚᱲᱟ ᱫᱚ ᱵᱟᱝ ᱠᱟᱱᱟᱭ᱾ ᱛᱚᱵᱮ ᱚᱠᱚᱭ ᱫᱚ ᱢᱩᱥᱞᱟᱹ ᱠᱚᱲᱟ ᱠᱟᱱᱟ? ᱩᱫᱩᱜ ᱟᱭ ᱢᱮ, ᱩᱫᱩᱜ ᱟᱭ ᱢᱮ, ᱠᱟᱬᱟ ᱦᱚᱸᱭ ᱩᱫᱩᱜ ᱟᱭ ᱢᱮ, ᱥᱮ ᱧᱮᱞ ᱧᱟᱢ᱾ ᱛᱚᱵᱮ ᱟᱢ ᱚᱱᱟ ᱵᱷᱤᱰᱤᱭᱳ ᱧᱮᱞ ᱪᱮᱫ ᱢᱮᱭᱟ? ᱧᱮᱞ᱾ ᱤᱧ ᱚᱠᱚᱭ ᱧᱮᱞᱟ? ᱪᱮᱠᱟᱧ ᱧᱮᱞᱟ? ᱵᱷᱤᱰᱤᱭᱳ ᱠᱚᱫᱚ ᱟᱞᱚᱢ ᱧᱮᱞ ᱵᱟᱲᱟ ᱦᱚᱪᱚᱭᱟ, ᱦᱟᱱᱛᱮ ᱟᱠᱚ ᱵᱷᱤᱰᱤᱭᱳ ᱟᱡ ᱜᱚᱜᱚ ᱧᱮᱞ ᱦᱚᱪᱚᱭᱟᱢ, ᱟᱡ ᱜᱚᱜᱚ᱾ ᱯᱩᱞᱩ ᱜᱟᱹᱰᱤ ᱞᱟᱝ ᱧᱟᱯᱟᱢ ᱞᱮᱱᱟ᱾ ᱵᱟᱵᱮᱱ ᱧᱮᱞ ᱠᱮᱫᱟ? ᱢᱮᱛᱟᱣ ᱠᱟᱫ᱾ ᱦᱳᱭ, ᱴᱷᱤᱠ ᱜᱮ ᱢᱮᱱᱟ ᱢᱩᱠᱷᱤᱭᱟᱹ ᱥᱟᱦᱮᱵᱽ᱾ ᱟᱪᱪᱷᱟ, ᱢᱩᱠᱷᱤᱭᱟᱹ ᱥᱟᱦᱮᱵᱽ, ᱟᱸᱡᱚᱢ ᱢᱮ ᱤᱧᱟᱹᱜ ᱠᱟᱛᱷᱟ᱾ ᱦᱮᱸ, ᱠᱷᱟᱹᱡᱟᱹᱲᱤ ᱠᱚ ᱟᱹᱜᱩ ᱞᱮᱫ ᱠᱚᱣᱟ᱾ You are shut up. ᱞᱟᱹᱭᱟᱢ ᱠᱟᱱᱟ ᱱᱚᱝᱠᱟ᱾ ᱛᱚᱵᱮ? ᱧᱮᱞ ᱢᱮ ᱢᱩᱠᱷᱤᱭᱟᱹ ᱥᱟᱦᱮᱵᱽ, ᱡᱟᱦᱟᱸ ᱜᱮ ᱵᱟᱡᱟᱨ ᱨᱮᱭᱟᱜ ᱟᱹᱞᱩ ᱟᱹᱜᱩ ᱠᱟᱛᱮ ᱞᱟᱹᱭᱟᱢ ᱠᱟᱱᱟ, ᱯᱮᱭᱟ ᱯᱩᱱᱭᱟ ᱚᱱᱟᱨᱮ ᱥᱮᱭᱟ ᱜᱮ ᱛᱟᱦᱮᱱ ᱠᱷᱟᱡ, ᱵᱟᱝ ᱡᱚᱛᱚ ᱥᱮᱭᱟᱜᱼᱟ? You are shut up, ᱠᱷᱟᱹᱞᱤ ᱠᱟᱛᱮ ᱜᱚᱡ ᱠᱚᱴᱟ᱾ ᱛᱚᱵᱮ ᱜᱚᱢᱠᱮ, NTPC᱾ ᱱᱚᱣᱟ ᱥᱟᱹᱵᱩᱛ ᱧᱮᱞ ᱢᱮ, ᱥᱟᱹᱵᱩᱛ ᱦᱤᱥᱟᱹᱵ ᱫᱚ ᱟᱢᱨᱮᱱ ᱠᱩᱲᱤ ᱜᱮ ᱜᱟᱹᱞᱛᱤ ᱠᱟᱜᱼᱟ᱾ ᱵᱟᱵᱟ! ᱪᱮᱫ ᱞᱟᱹᱭ ᱠᱮᱫᱟ? ᱟᱫᱚ ᱱᱚᱣᱟ ᱫᱚ ᱢᱚᱬᱮ ᱦᱚᱲ ᱠᱚ ᱵᱤᱪᱟᱹᱨ ᱛᱟᱵᱚᱱᱟ᱾ ᱢᱚᱬᱮ ᱦᱚᱲ ᱫᱚ ᱪᱮᱫ ᱠᱚ ᱵᱤᱪᱟᱹᱨᱟ? ᱱᱩᱠᱩ ᱱᱚᱣᱟ ᱟᱹᱛᱩ ᱠᱷᱚᱱ ᱠᱚ ᱦᱟᱴᱟᱣ᱾ ᱦᱮᱸ᱾ ᱚᱱᱟ ᱟᱹᱞᱩ ᱨᱮᱱᱟᱜ, ᱚᱱᱟ ᱨᱮᱱᱟᱜ ᱥᱩᱞᱩᱠ ᱚᱱᱟᱧ ᱞᱟᱹᱭᱟᱢ ᱠᱟᱱᱟ᱾ ᱱᱚᱣᱟ ᱨᱮᱭᱟᱜ ᱟᱹᱰᱤ ᱱᱟᱯᱟᱭ ᱠᱟᱛᱷᱟ ᱢᱮᱱ ᱠᱮᱫᱟ᱾ ᱵᱚᱞᱮ ᱱᱤᱝᱠᱟᱱ ᱠᱚ ᱥᱚᱢᱟᱡᱽ ᱨᱮ ᱠᱚ ᱛᱟᱦᱮᱱ ᱠᱷᱟᱱ ᱵᱟᱝ, ᱟᱵᱚ ᱥᱟᱱᱛᱟᱲ ᱥᱚᱢᱟᱡᱽ ᱫᱚ ᱟᱨᱮ ᱰᱩᱵᱟᱹᱜ ᱠᱟᱱᱟ᱾ ᱚᱱᱟᱛᱮ ᱱᱤᱝᱠᱟᱱ ᱠᱚ ᱵᱚᱞᱮ ᱟᱹᱛᱩ ᱨᱮ ᱪᱮᱫ ᱵᱚᱞᱮ ᱱᱚᱣᱟ ᱠᱚᱨᱮ ᱛᱟᱦᱮᱸ ᱜᱮᱵᱚᱱ ᱛᱟᱦᱮᱸ ᱦᱚᱪᱚ ᱠᱚᱣᱟ᱾ ᱟᱢ ᱦᱚᱸ ᱠᱩᱲᱤ ᱜᱤᱫᱽᱨᱟᱹ ᱠᱟᱱᱟᱢ, ᱢᱤᱫᱴᱮᱡ ᱠᱚᱲᱟ ᱞᱟᱹᱜᱤᱫ ᱜᱮ ᱵᱚᱞᱮ ᱱᱤᱝᱠᱟᱱ ᱠᱚ ᱦᱚᱲ ᱫᱚ ᱱᱚᱣᱟ ᱥᱟᱱᱛᱟᱲ ᱥᱚᱢᱟᱡᱽ ᱨᱮ ᱛᱟᱦᱮᱸ ᱞᱟᱹᱜᱤᱫ ᱚᱠᱚᱭ ᱚᱫᱷᱤᱠᱟᱨ ᱜᱮ ᱵᱟᱹᱱᱩᱜ ᱛᱟᱠᱚᱣᱟ᱾ ᱚᱫᱷᱤᱠᱟᱨ ᱛᱟᱠᱚ ᱦᱩᱭᱩᱜᱼᱟ᱾ ᱱᱚᱣᱟ ᱜᱷᱟᱨᱚᱸᱡᱽ ᱨᱮᱜᱮ ᱩᱱᱠᱩ ᱵᱟᱵᱚᱱ ᱛᱟᱦᱮᱸ ᱦᱚᱪᱚ ᱠᱚᱣᱟ᱾ ᱵᱚᱞᱮ ᱱᱩᱠᱩ ᱫᱚ ᱱᱚᱣᱟ ᱟᱵᱚ ᱱᱚᱣᱟ ᱥᱟᱱᱛᱟᱲ ᱥᱚᱢᱟᱡᱽ ᱞᱟᱹᱜᱤᱫ ᱞᱟᱜᱟ ᱩᱰᱩᱠ ᱠᱚᱣᱟ ᱠᱚ᱾ ᱱᱚᱣᱟ ᱜᱷᱟᱨᱚᱸᱡᱽ ᱜᱮ ᱵᱟᱠᱚ ᱛᱟᱦᱮᱱᱟ᱾ ᱟᱨ ᱵᱟᱠᱷᱟᱱ ᱫᱚ ᱱᱩᱭ ᱠᱩᱲᱤ ᱠᱷᱟᱹᱛᱤᱨ ᱛᱮ ᱟᱨᱦᱚᱸ ᱮᱴᱟᱜ ᱠᱩᱲᱤ ᱜᱤᱫᱽᱨᱟᱹ ᱠᱚ ᱞᱟᱞᱪᱤᱜᱼᱟ᱾ ᱛᱚ ᱯᱚᱭᱥᱟ ᱴᱟᱠᱟ ᱚᱠᱚᱭ ᱴᱷᱮᱱ ᱠᱚ, ᱩᱱᱠᱩ ᱴᱷᱮᱱ ᱠᱚ ᱛᱩᱞᱟᱹᱣᱟ᱾ ᱛᱚ ᱱᱩᱭ ᱠᱩᱲᱤ ᱜᱤᱫᱽᱨᱟᱹ ᱜᱮ ᱱᱚᱣᱟ ᱚᱲᱟᱜ ᱠᱚ, ᱱᱚᱣᱟ ᱟᱹᱛᱩ ᱨᱮᱜᱮ ᱵᱟᱝ ᱛᱟᱦᱮᱸ ᱦᱚᱪᱚᱣᱟᱭ ᱦᱩᱭᱩᱜᱼᱟ᱾ ᱢᱟ ᱛᱚᱵᱮ ᱱᱚᱣᱟ ᱠᱟᱛᱷᱟ ᱫᱚ ᱟᱵᱮᱱ ᱜᱮ ᱥᱟᱨ ᱵᱮᱱ, ᱟᱵᱮᱱ ᱜᱮ ᱞᱟᱜᱟ ᱩᱰᱩᱠ ᱵᱮᱱ᱾ ᱦᱳᱭ, ᱵᱩᱡᱷᱟᱹᱣ ᱦᱳᱭ, ᱵᱩᱡᱷᱟᱹᱣ ᱧᱟᱢ ᱠᱮᱫᱟ ᱵᱚᱭᱦᱟ᱾ ᱵᱟᱵᱟ᱾ ᱦᱳᱭ, ᱵᱩᱡᱷᱟᱹᱣ ᱠᱮᱫᱟ᱾ ᱞᱟᱜᱟ ᱠᱮᱫ ᱢᱮᱭᱟ ᱵᱤᱴᱤ᱾ ᱵᱤᱴᱤ, ᱟᱨ ᱡᱟᱦᱟᱸ ᱜᱮ ᱵᱚᱱ ᱞᱟᱹᱭᱟ᱾ ᱞᱟᱹᱭ ᱢᱮ, ᱞᱟᱹᱭ ᱢᱮ᱾ ᱞᱟᱹᱭ ᱢᱮ, ᱞᱟᱹᱭ ᱢᱮ᱾ ᱟᱫᱚ ᱪᱮᱫ ᱤᱧ ᱢᱮᱱᱟ? ᱟᱢ ᱫᱚ ᱱᱚᱣᱟ ᱟᱹᱛᱩ ᱠᱷᱚᱱᱟᱜ ᱥᱮ ᱱᱚᱣᱟ ᱥᱚᱢᱟᱡᱽ ᱠᱷᱚᱱᱟᱜ ᱜᱮᱞᱮ ᱞᱟᱜᱟ ᱠᱮᱫ ᱢᱮᱭᱟ᱾ ᱟᱫᱚ ᱛᱤᱥ ᱠᱷᱚᱱᱟᱜ ᱱᱚᱣᱟ ᱟᱹᱛᱩ ᱠᱷᱚᱱᱟᱜ ᱞᱮ ᱞᱟᱜᱟ ᱠᱮᱫ ᱢᱮᱭᱟ? ᱳᱭ ᱛᱟᱦᱞᱮ, ᱛᱟᱦᱞᱮ ᱱᱩᱠᱩ ᱫᱚᱠᱚ ᱞᱟᱜᱟ ᱠᱮᱫ ᱠᱚᱣᱟ ᱱᱚᱣᱟ ᱟᱹᱛᱩ ᱠᱷᱚᱱ ᱫᱚ᱾ ᱳᱭ ᱨᱮ! ᱳᱭ ᱵᱤᱴᱤ ᱵᱚᱞᱮ! ᱳᱭ ᱛᱚ ᱱᱚᱣᱟ ᱟᱹᱛᱩ ᱨᱮᱱᱟᱜ ᱥᱚᱢᱟᱡᱽ ᱨᱮ ᱛᱟᱦᱮᱸ ᱞᱟᱹᱠᱛᱤ ᱵᱟᱝ ᱠᱟᱱᱟ ᱱᱩᱠᱩᱣᱟᱜ ᱫᱚ᱾ ᱳᱭ ᱵᱤᱴᱤ ᱵᱚᱞᱮ! ᱨᱟᱸᱜᱟᱣ ᱠᱟᱱᱟ᱾ ᱨᱟᱜ ᱠᱮᱫᱟᱭ᱾ ᱜᱷᱟᱱᱴᱟᱜ ᱠᱟᱱ ᱛᱤᱧ ᱢᱟ᱾ ᱟᱨᱮ ᱦᱚᱲ ᱠᱩᱲᱤ ᱠᱟᱱᱟᱢ, ᱢᱤᱫᱴᱮᱡ ᱦᱚᱲ ᱠᱚᱲᱟ ᱥᱚᱸᱜᱮ ᱫᱩᱞᱟᱹᱲ ᱢᱮ᱾ ᱛᱟᱦᱞᱮ ᱵᱟᱝ ᱧᱟᱯᱟᱢ᱾ ᱵᱟᱛᱟᱣ ᱟᱸᱡᱚᱢ ᱢᱮ ᱭᱟ᱾ ᱫᱮᱞᱟ ᱵᱚᱱ ᱪᱟᱞᱟᱜ᱾ ᱟᱫᱚ ᱚᱠᱟᱴᱟᱜ ᱟᱥ ᱨᱮᱭᱟᱜ ᱟᱵᱚ ᱥᱤᱢᱟᱹᱱᱟ ᱠᱚᱨᱮ ᱠᱚ ᱫᱩᱲᱩᱵ ᱵᱟᱲᱟᱭᱟ, ᱚᱱᱟ ᱠᱚᱨᱮ ᱜᱮ ᱫᱩᱲᱩᱵ ᱠᱚ ᱫᱮᱞᱟ ᱵᱚᱱ ᱞᱟᱜᱟ ᱦᱚᱪᱚ ᱠᱚᱣᱟ᱾ ᱟᱵᱚᱣᱟᱜ ᱚᱱᱟ ᱠᱷᱮᱛ ᱵᱟᱲᱜᱮ ᱠᱚ ᱴᱟᱺᱰᱤ ᱛᱮ ᱟᱞᱚᱢ ᱵᱚᱱ ᱴᱟᱺᱰᱤᱭᱟ ᱛᱟᱦᱞᱮ᱾ ᱟᱨ ᱟᱵᱚᱣᱟᱜ ᱰᱷᱮᱠᱚᱡ ᱫᱟᱜ ᱠᱩᱧ ᱫᱚ ᱵᱚᱱ ᱤᱧ ᱵᱚᱸᱜᱟ ᱴᱟᱺᱰᱤ ᱨᱮ ᱵᱟᱹᱧ ᱜᱳᱞ ᱞᱮᱫᱟ, ᱱᱚᱰᱮ ᱛᱤᱱᱟᱹᱜ ᱠᱩᱱᱟᱹᱢᱤ ᱴᱷᱮᱱ ᱜᱳᱞ ᱠᱟᱜᱼᱟ᱾ ᱮ, ᱫᱮᱞᱟ ᱵᱚᱱ ᱪᱟᱞᱟᱜ ᱠᱟᱱᱟ᱾ ᱫᱮᱞᱟ ᱵᱚᱱ ᱪᱟᱞᱟᱜ᱾ ᱟᱯᱟ, ᱟᱯᱮ ᱵᱩᱰᱷᱟᱹ ᱞᱟᱹᱴᱩ ᱟᱹᱰᱤ ᱵᱮᱥ ᱟᱹᱛᱩ᱾ ᱦᱟᱲᱣᱟ ᱞᱟᱹᱜᱤᱫ ᱫᱟᱠᱟ ᱛᱷᱟᱹᱨᱤ, ᱫᱟᱠᱟ ᱛᱷᱟᱹᱨᱤ ᱞᱟᱹᱜᱤᱫ ᱯᱟᱲᱟᱣ ᱠᱟᱛᱮ ᱠᱷᱟᱭ᱾ ᱟᱨ ᱪᱮᱴᱨᱮ ᱵᱷᱚᱡᱚᱱ ᱫᱟᱞᱮ ᱱᱤᱭᱟᱹ ᱟᱹᱛᱤ ᱜᱮ ᱨᱟᱱ ᱨᱟᱠᱟᱵ ᱠᱟᱱᱟ ᱦᱟᱯᱮ᱾ ᱤᱧ ᱫᱚ ᱢᱟᱨᱮ ᱜᱟᱛᱮ᱾ ᱢᱟᱨᱮ ᱜᱟᱛᱮ᱾ ᱱᱚᱣᱟ ᱞᱟᱞ ᱢᱟᱹᱴᱤᱭᱟᱹ ᱵᱟᱡᱟᱨ ᱦᱚᱸ ᱧᱟᱢ ᱠᱚ ᱠᱷᱟᱱ ᱦᱟᱛᱟᱣ ᱦᱩᱭᱩᱜᱼᱟ᱾ ᱮᱠᱫᱚᱢ ᱚᱸᱰᱮ ᱠᱷᱚᱱ ᱵᱚᱱ ᱟᱹᱜᱩ ᱠᱚᱣᱟ᱾ ᱚᱠᱚᱭ ᱠᱟᱛᱮ ᱞᱮ ᱮᱢ ᱠᱚᱣᱟ, ᱩᱱᱠᱩ ᱫᱚ ᱵᱟᱝ ᱦᱚᱴᱚ ᱠᱟᱜ ᱢᱮ᱾ ᱵᱟᱝ᱾ ᱱᱚᱣᱟ